ᱟᱨ ᱤᱧ ᱢᱟᱠᱚ ᱵᱟᱯᱞᱟ ᱟᱹᱜᱩ ᱠᱤᱫᱤᱧ ᱠᱷᱟᱡ ᱢᱟ ᱢᱟᱺᱡᱷᱤ ᱛᱷᱟᱱ ᱨᱮᱜᱮ ᱠᱚ ᱰᱚᱵᱚᱜ ᱦᱚᱪᱚ ᱞᱤᱫᱤᱧ ᱢᱟᱲᱟᱝ ᱢᱟ᱾ ᱟᱫᱚ ᱚᱱᱟ ᱤᱭᱟᱹᱛᱮᱧ ᱢᱮᱱᱫᱟ, ᱰᱚᱵᱚᱜ ᱠᱤᱫᱟᱹᱧ ᱟᱨᱤᱧ ᱜᱮᱡ ᱜᱩᱨᱤᱡ ᱫᱟ, ᱦᱟᱥᱟ ᱢᱟᱹᱴᱤ ᱫᱟᱹᱧ, ᱟᱨ ᱯᱩᱡᱟᱹ ᱛᱮᱫᱚ ᱪᱤᱠᱟᱹᱭ? ᱢᱮᱴᱨᱤᱠ ᱨᱮᱭᱟᱜ ᱥᱟᱨᱴᱤᱯᱷᱤᱠᱮᱴ ᱮ ᱮᱢᱟᱜ ᱠᱚᱣᱟ ᱚᱞ ᱪᱤᱠᱤ ᱛᱮ᱾ ᱚᱞ ᱪᱤᱠᱤ ᱛᱮ᱾ ᱟᱨᱦᱚᱸ ᱱᱤᱛᱚᱜ ᱟᱨᱦᱚᱸ ᱵᱷᱚᱵᱤᱥ ᱵᱮᱱᱟᱣ ᱤᱫᱤᱭᱮᱫᱟᱭ, ᱱᱤᱛᱚᱜ ᱵᱚᱞᱮ ᱩᱱᱠᱩ ᱤᱱᱴᱟᱨ ᱨᱮᱭᱟᱜ ᱥᱟᱨᱴᱤᱯᱷᱤᱠᱮᱴ ᱮ ᱵᱮᱱᱟᱣ ᱦᱚᱪᱚ ᱠᱚ ᱞᱟᱹᱜᱤᱫ ᱦᱚᱸ᱾ ᱚᱱᱟ ᱦᱚᱸ ᱚᱞ ᱪᱤᱠᱤ ᱛᱮ᱾ ᱚᱱᱟ ᱦᱚᱸ ᱚᱞ ᱪᱤᱠᱤ ᱛᱮ᱾ ᱵᱟᱠᱚ ᱯᱩᱡᱟᱹ ᱟᱹᱜᱩ ᱠᱟᱜᱼᱟ, ᱟᱨ ᱜᱚᱜᱚ ᱦᱚᱲ ᱫᱚ ᱯᱩᱡᱟᱹ ᱵᱟᱞᱮ ᱧᱮᱞ ᱠᱟᱜ ᱠᱚᱣᱟ᱾ ᱢᱟᱺᱡᱷᱤ ᱛᱷᱟᱱ ᱨᱮ ᱵᱟᱵᱚᱱ ᱯᱩᱡᱟᱹᱭᱟ, ᱛᱚᱵᱮ ᱚᱠᱟ ᱨᱮᱵᱚᱱ ᱯᱩᱡᱟᱹᱭᱟ? ᱯᱩᱡᱟᱹᱭᱟᱵᱚᱱ ᱚᱠᱟᱨᱮ? ᱵᱟᱵᱚᱱ ᱯᱩᱡᱟᱹ ᱠᱟᱨᱚᱱ ᱛᱮ ᱱᱤᱛᱚᱜ ᱫᱮᱵᱤ ᱛᱷᱟᱱ, ᱠᱟᱹᱞᱤ ᱛᱷᱟᱱ ᱟᱨ ᱚᱱᱠᱟ ᱵᱷᱳᱞᱟ ᱵᱟᱵᱟ ᱛᱷᱟᱱ ᱵᱚᱱ ᱪᱟᱞᱟᱣᱱᱟ, ᱵᱚᱱ ᱯᱩᱡᱟᱹ ᱠᱮᱫᱟ ᱵᱚᱱ᱾ ᱫᱷᱚᱨᱚᱢ ᱫᱷᱚᱨᱚᱢ ᱛᱮ ᱮᱴᱟᱜ ᱥᱮᱫ ᱵᱚ ᱪᱟᱞᱟᱣ ᱤᱫᱤᱭᱮᱱᱟ᱾ ᱴᱷᱮᱡ ᱠᱷᱚᱡ ᱜᱮ ᱡᱚᱛᱚ ᱥᱤᱨᱡᱟᱹᱣ ᱢᱮᱱᱟᱜᱼᱟ᱾ ᱫᱚᱝ ᱞᱟᱜᱽᱬᱮ ᱦᱩᱭᱩᱜ, ᱵᱟᱦᱟ ᱥᱚᱨᱦᱟᱭ ᱦᱩᱭᱩᱜ, ᱠᱟᱨᱟᱢ ᱦᱩᱭᱩᱜᱚᱜ, ᱡᱚ ᱵᱷᱤ ᱦᱩᱭᱩᱜ, ᱱᱚᱸᱰᱮ ᱠᱷᱚᱡ ᱜᱮ ᱥᱤᱨᱡᱟᱹᱣ ᱢᱮᱱᱟᱜᱼᱟ᱾ ᱤᱧ ᱫᱚᱧ ᱥᱮᱴᱮᱨ ᱠᱟᱱᱟ ᱯᱩᱨᱱᱤᱭᱟ, ᱱᱤᱭᱟᱹ ᱩᱞ ᱜᱷᱩᱴᱩ ᱟᱛᱳ ᱨᱮ, ᱟᱨ ᱥᱨᱤᱱᱚᱜᱚᱨ ᱯᱚᱧᱪᱟᱭᱮᱛ ᱯᱟᱲᱟᱜ ᱠᱟᱱᱟ, ᱥᱤᱸᱜᱤᱭᱟᱹ ᱯᱚᱧᱪᱟᱭᱮᱛ ᱯᱟᱲᱟᱜ ᱠᱟᱱᱟ᱾ ᱟᱨ ᱱᱚᱸᱰᱮ ᱜᱮ ᱦᱮᱡ ᱟᱠᱟᱱᱟ, ᱟᱨ ᱱᱚᱸᱰᱮ ᱜᱮ ᱯᱮ ᱧᱮᱞ ᱫᱟᱲᱮᱭᱟᱜ ᱠᱟᱱᱟ, ᱱᱤᱭᱟᱹ ᱟᱛᱳ ᱨᱮ ᱢᱤᱱᱟᱹᱧᱟ, ᱟᱯᱮ ᱯᱮ ᱧᱮᱞ, ᱱᱤᱭᱟᱹ ᱠᱩᱞᱦᱤ ᱢᱮᱱᱟᱜᱼᱟ᱾ ᱟᱫᱚ ᱱᱚᱸᱰᱮ ᱜᱮ ᱠᱩᱪᱷ ᱟᱵᱚᱨᱮᱱ ᱜᱟᱹᱠᱷᱩᱲᱤᱭᱟᱹ ᱠᱚ ᱠᱷᱚᱡᱽ ᱟᱠᱟᱫᱤᱧᱟ, ᱟᱯᱮ ᱯᱮ ᱧᱮᱞ ᱫᱟᱲᱮᱭᱟᱜ ᱠᱟᱱᱟ, ᱱᱚᱸᱰᱮ ᱟᱭᱢᱟ ᱞᱮᱠᱟᱱᱟᱜ ᱜᱟᱹᱠᱷᱩᱲᱤᱭᱟᱹ ᱠᱚ ᱛᱤᱸᱜᱩ ᱟᱠᱟᱱᱟ, ᱫᱩᱲᱩᱵ ᱵᱟᱲᱟ ᱟᱠᱟᱱᱟ᱾ ᱟᱫᱚ ᱪᱮᱫ ᱞᱟᱹᱜᱤᱫ ᱠᱚ ᱫᱩᱲᱩᱵ ᱟᱠᱟᱱᱟ, ᱚᱱᱟ ᱜᱮ ᱠᱩᱞᱤ ᱠᱩᱠᱞᱤ ᱛᱟᱦᱮᱱ ᱛᱟᱵᱚᱱᱟ ᱱᱤᱭᱟᱹ ANH news ᱯᱟᱦᱴᱟ ᱥᱮᱫ ᱠᱷᱚᱡ᱾ ᱢᱟᱲᱟᱝ ᱨᱮ ᱡᱚᱦᱟᱨ ᱜᱮ ᱥᱟᱱᱟᱢ ᱠᱚ᱾ ᱡᱚᱦᱟᱨ ᱜᱮ᱾ ᱟᱪᱪᱷᱟ, ᱱᱚᱸᱰᱮ ᱯᱮ ᱫᱩᱲᱩᱵ ᱠᱟᱱᱟ, ᱟᱪᱪᱷᱟ, ᱚᱠᱟᱴᱟᱜ ᱱᱚᱛᱮ ᱦᱤᱡᱩᱜ ᱢᱮ᱾ ᱟᱢ ᱜᱮ ᱛᱤᱸᱜᱩ ᱢᱮ ᱱᱚᱛᱮ᱾ ᱮᱱᱠᱷᱟᱱ ᱫᱩᱲᱩᱵ ᱢᱮ, ᱚᱸᱰᱮ ᱫᱩᱲᱩᱵ ᱢᱮ᱾ ᱱᱤᱭᱟᱹ ᱟᱲᱮ ᱦᱤᱡᱩᱜ ᱢᱮ, ᱱᱤᱭᱟᱹ ᱟᱲᱮ ᱠᱷᱚᱱ᱾ ᱟᱢᱟᱜ ᱧᱩᱛᱩᱢ ᱪᱮᱫ ᱠᱟᱱ ᱛᱟᱢᱟ? ᱦᱮᱸ, ᱤᱧᱟᱹᱜ ᱧᱩᱛᱩᱢ ᱫᱚ ᱦᱟᱸᱜ ᱛᱟᱞᱟ ᱠᱤᱥᱠᱩ᱾ ᱛᱟᱞᱟ ᱠᱤᱥᱠᱩ᱾ ᱟᱪᱪᱷᱟ, ᱱᱤᱭᱟᱹ ᱟᱛᱳ ᱨᱮ ᱱᱚᱰᱮ ᱯᱮ ᱫᱩᱲᱩᱵ ᱠᱟᱱᱟ, ᱱᱚᱰᱮ ᱫᱩᱲᱩᱵ ᱨᱮᱱᱟᱜ ᱟᱯᱮᱭᱟᱜ ᱢᱟᱠᱥᱚᱫ ᱪᱮᱫ ᱠᱟᱱ ᱛᱟᱯᱮᱭᱟ? ᱱᱟᱥᱮᱭᱟᱜ ᱵᱩᱡᱷᱟᱹᱣ ᱵᱟᱝ ᱧᱟᱢ ᱞᱮᱱᱟ, ᱟᱠᱚ ᱟᱨ ᱠᱚ ᱟᱛᱳ ᱨᱮ ᱵᱟᱠᱚ ᱫᱩᱲᱩᱵᱼᱟ, ᱱᱤᱭᱟᱹ ᱟᱛᱳ ᱨᱮ ᱫᱩᱲᱩᱵ ᱠᱟᱱᱟ, ᱟᱯᱮᱭᱟᱜ ᱢᱟᱠᱥᱚᱫ ᱪᱮᱫ ᱠᱟᱱ ᱛᱟᱯᱮᱭᱟ? ᱟᱞᱮᱭᱟᱜ ᱱᱚᱰᱮ ᱢᱚᱠᱥᱚᱫ ᱫᱚ ᱦᱟᱸᱜ ᱱᱚᱝᱠᱟ ᱠᱟᱱᱟ, ᱟᱹᱰᱤ ᱫᱤᱱ ᱠᱷᱚᱡ, ᱠᱟᱨᱤᱵ ᱯᱟᱞᱮ 3 ᱥᱟᱞ ᱠᱷᱚᱡ ᱞᱮ ᱱᱚᱣᱟ ᱠᱟᱹᱢᱤ ᱦᱚᱨᱟ ᱱᱚᱰᱮ ᱩᱞ ᱜᱷᱩᱴᱩ ᱢᱟᱺᱡᱷᱤ ᱵᱟᱵᱟ ᱴᱷᱮᱡ ᱞᱮ ᱡᱩᱢᱤᱫᱚᱜ ᱠᱟᱱᱟ ᱟᱨ ᱟᱞᱮᱨᱮᱱ ᱵᱚᱸᱜᱟ ᱵᱩᱨᱩ ᱞᱮ ᱥᱟᱨᱦᱟᱣᱮᱫ ᱠᱚᱣᱟ᱾ ᱩᱱᱠᱩ ᱥᱟᱨᱦᱟᱣ ᱛᱮ ᱛᱮᱦᱮᱧ ᱟᱞᱮ ᱟᱹᱰᱤ ᱜᱟᱱ, ᱟᱹᱰᱤ ᱡᱷᱟᱹᱞ ᱦᱟᱹᱵᱤᱡ ᱞᱮ ᱛᱟᱲᱟᱢ ᱠᱮᱫᱟ᱾ ᱦᱮᱸ, ᱱᱚᱣᱟ ᱛᱟᱲᱟᱢ ᱨᱮ ᱛᱮᱦᱮᱧ ᱤᱧ ᱫᱚ ᱩᱞ ᱜᱷᱩᱴᱩ ᱨᱮᱱ ᱛᱟᱞᱟ ᱠᱤᱥᱠᱩ ᱠᱟᱹᱱᱟᱹᱧ᱾ ᱟᱨ ᱱᱚᱣᱟ ᱠᱟᱹᱢᱤ ᱦᱚᱨᱟ ᱠᱷᱚᱡ ᱤᱧ ᱱᱚᱝᱠᱟ ᱵᱟᱹᱧ ᱵᱟᱰᱟᱭ ᱡᱚᱝ ᱠᱟᱱ ᱛᱟᱦᱮᱸᱜᱼᱟ, ᱵᱚᱞᱮ ᱱᱚᱣᱟ ᱠᱟᱹᱢᱤ ᱫᱚ ᱦᱟᱸᱜ ᱛᱤᱱᱟᱹᱜ ᱦᱟᱹᱵᱤᱡ ᱪᱮᱫ ᱪᱟᱞᱟᱜᱼᱟ᱾ ᱟᱫᱚ ᱞᱟᱦᱟ ᱢᱟᱲᱟᱝ ᱫᱚ ᱦᱟᱸᱜ ᱱᱚᱝᱠᱟ ᱵᱟᱰᱟᱭ ᱟᱹᱜᱩ ᱠᱤᱫᱟᱹᱧ, ᱵᱚᱞᱮ ᱧᱮᱞ ᱠᱮᱫ ᱠᱚᱣᱟᱹᱧ ᱚᱱᱛᱮ ᱟᱥᱟᱢ ᱥᱮᱫ ᱨᱮᱱ, ᱵᱟᱝᱜᱟᱞ ᱥᱮᱫ ᱨᱮᱱ ᱠᱚ ᱦᱮᱡ ᱮᱱᱟ᱾ ᱩᱱᱠᱩ ᱚᱱᱛᱮ ᱨᱮ ᱚᱱᱟ ᱵᱚᱱᱢᱚᱱᱠᱤ ᱯᱨᱚᱠᱷᱚᱸᱰ ᱨᱮ ᱩᱱᱠᱩ ᱚᱱᱟ ᱯᱨᱳᱜᱨᱟᱢ ᱠᱚ ᱫᱚᱦᱚ ᱞᱮᱫᱟ᱾ ᱟᱪᱪᱷᱟ᱾ ᱟᱫᱚ ᱱᱚᱝᱠᱟ ᱯᱷᱟᱭᱞᱟᱣ ᱮᱱᱟ ᱠᱟᱛᱷᱟ ᱵᱟᱝ, ᱳ ᱯᱷᱟᱞᱱᱟ ᱡᱚᱜᱚ ᱦᱚᱲ ᱠᱚ ᱦᱤᱡᱩᱜ ᱠᱟᱱᱟ, ᱟᱫᱚ ᱟᱯᱱᱟᱨ ᱢᱟ ᱱᱚᱜᱼᱚᱭ ᱵᱚᱱ ᱧᱮᱧᱮᱞ ᱵᱚᱱ ᱪᱟᱞᱟᱜ᱾ ᱟᱫᱚ ᱚᱸᱰᱮ ᱤᱧ ᱫᱚᱧ ᱥᱮᱱ ᱠᱟᱛᱮ ᱤᱧ ᱧᱮᱧᱮᱞᱤᱧ ᱪᱟᱞᱟᱣᱮᱱ ᱠᱷᱟᱡ, ᱚᱸᱰᱮ ᱱᱚᱣᱟ ᱠᱟᱛᱷᱟᱧ ᱵᱟᱰᱟᱭ ᱠᱮᱫᱟ ᱥᱟᱹᱨᱤᱭᱟᱜ᱾ ᱛᱮᱦᱮᱧ ᱟᱵᱚ ᱦᱚᱲ ᱦᱚᱯᱚᱱ ᱠᱟᱱ ᱠᱷᱟᱡ ᱵᱚᱱ ᱫᱚ, ᱟᱵᱚ ᱦᱚᱲ ᱦᱚᱯᱚᱱᱟᱜ ᱫᱚ ᱟᱹᱨᱤᱪᱟᱹᱞᱤ ᱡᱩᱫᱟᱹ ᱜᱮᱛᱟ ᱵᱚᱱᱟ, ᱟᱵᱚᱣᱟᱜ ᱛᱷᱟᱱ ᱵᱟᱛᱷᱟᱱ ᱢᱟᱹᱡᱷᱤ ᱛᱷᱟᱱ ᱢᱮᱱᱟᱜ ᱛᱟᱵᱚᱱᱟ᱾ ᱛᱮᱦᱮᱧ ᱱᱚᱣᱟ ᱯᱩᱡᱟᱹᱭᱮᱫ ᱜᱮᱭᱟ ᱵᱚᱱ, ᱥᱟᱞ ᱨᱮᱵᱚᱱ ᱯᱩᱡᱟᱹᱭᱮᱫᱟ᱾ ᱤᱧ ᱱᱚᱣᱟ ᱚᱸᱰᱮ ᱢᱤᱫ ᱥᱮᱱ ᱨᱮ ᱱᱚᱣᱟ ᱠᱟᱛᱷᱟᱧ ᱵᱩᱡᱷᱟᱹᱣ ᱠᱮᱫᱟ᱾ ᱟᱫᱚᱧ ᱵᱩᱡᱷᱟᱹᱣ ᱠᱮᱫ ᱠᱷᱟᱡ ᱥᱟᱹᱨᱤᱭᱟᱜ ᱤᱧ ᱱᱚᱣᱟ ᱠᱟᱹᱢᱤ ᱱᱚᱰᱮ ᱛᱷᱩᱲᱮ ᱛᱷᱩᱲᱮ ᱛᱮ ᱢᱟᱹᱡᱷᱤ ᱵᱟᱵᱟ ᱛᱟᱹᱞᱤᱧ ᱟᱨ ᱞᱤᱧ ᱜᱚᱴᱟ ᱠᱮᱫᱟ, ᱫᱮᱱ ᱟᱞᱟᱝ ᱦᱚᱸ ᱱᱚᱰᱮ ᱞᱟᱝ ᱯᱩᱡᱟᱹᱭᱟ᱾ ᱟᱨ ᱚᱱᱠᱟ ᱜᱮ ᱪᱮᱫ ᱯᱮ ᱯᱩᱡᱟᱹᱭᱮᱫᱟ? ᱦᱮᱸ? ᱪᱮᱫ ᱨᱮ? ᱢᱟᱹᱡᱷᱤ ᱛᱷᱟᱱ ᱨᱮᱞᱮ ᱯᱩᱡᱟᱹᱭᱮᱫᱟ᱾ ᱟᱞᱮ ᱱᱚᱣᱟ ᱞᱮ ᱯᱩᱡᱟᱹᱭᱮᱫᱟ ᱡᱮ ᱠᱤ ᱟᱞᱮᱭᱟᱜ ᱫᱩᱠ ᱵᱤᱯᱚᱫ ᱭᱟ ᱚᱲᱟᱜ ᱫᱩᱣᱟᱹᱨ ᱫᱷᱚᱱ ᱥᱚᱢᱯᱚᱫ ᱟᱨᱦᱚᱸ ᱚᱱᱠᱟ ᱦᱩᱭᱩᱜ ᱛᱟᱞᱮ, ᱢᱚᱡᱽ ᱞᱮ ᱛᱟᱦᱮᱱ ᱠᱷᱟᱡ ᱵᱮᱥ ᱛᱮ ᱟᱨ ᱠᱟᱹᱢᱤᱭᱟᱞᱮ ᱟᱨ ᱟᱞᱮᱭᱟᱜ ᱰᱷᱮᱨᱚᱜ ᱛᱟᱞᱮᱭᱟ ᱫᱷᱚᱱ᱾ ᱟᱨ ᱥᱟᱹᱨᱤᱜᱮ ᱱᱚᱜᱼᱚᱭ 3 ᱥᱟᱞ ᱠᱷᱚᱡ ᱠᱟᱹᱢᱤ ᱠᱟᱱ ᱠᱷᱟᱡ ᱫᱚ ᱟᱹᱰᱤ ᱱᱟᱭ ᱱᱟᱯᱟᱭ ᱜᱮ, ᱜᱤᱫᱟᱹᱨ ᱯᱤᱫᱟᱹᱨ ᱠᱚᱦᱚᱸ ᱢᱮᱱᱟᱜ ᱠᱚᱣᱟ ᱥᱮ ᱜᱤᱫᱽᱨᱟᱹ ᱞᱟᱹᱜᱤᱫ ᱦᱚᱸ ᱱᱤᱛᱚᱜ ᱥᱟᱛ ᱥᱟᱛ ᱛᱮ ᱚᱱᱟ ᱠᱟᱹᱢᱤ ᱠᱟᱹᱢᱤ ᱛᱮ ᱛᱟᱭᱱᱚᱢ ᱛᱮ ᱵᱚᱸᱜᱟ ᱵᱩᱨᱩ, ᱵᱚᱸᱜᱟ ᱵᱩᱨᱩ ᱛᱮ ᱛᱟᱭᱱᱚᱢ ᱛᱮ ᱜᱤᱫᱽᱨᱟᱹ ᱚᱞ ᱯᱟᱲᱦᱟᱜ ᱞᱟᱹᱜᱤᱫ ᱦᱚᱸ ᱵᱚᱞᱮ ᱱᱚᱣᱟ ᱠᱩᱨᱩᱢᱩᱴᱩ ᱠᱚ ᱚᱱᱠᱟ ᱜᱮ ᱜᱚᱲᱚ ᱠᱤᱥᱩᱱᱜᱚᱸᱡᱽ ᱠᱷᱚᱡ ᱠᱚ ᱦᱮᱡ ᱮᱱᱟ᱾ ᱩᱱᱠᱩ ᱠᱚ ᱢᱮᱱᱫᱟ, ᱱᱚᱰᱮ ᱟᱹᱰᱤ ᱢᱚᱡᱽ ᱵᱮᱵᱚᱥᱛᱷᱟ ᱠᱟᱱ ᱠᱷᱟᱡ ᱜᱤᱫᱽᱨᱟᱹ ᱯᱟᱲᱦᱟᱣ ᱦᱚᱪᱚ ᱠᱚ ᱞᱟᱹᱜᱤᱫ ᱦᱚᱸ ᱟᱢ ᱱᱚᱣᱟ ᱠᱩᱨᱩᱢᱩᱴᱩᱭ ᱢᱮ᱾ ᱱᱚᱰᱮ ᱪᱮᱫ ᱛᱮᱯᱮ ᱯᱟᱲᱦᱟᱣ ᱦᱚᱪᱚ ᱠᱚᱣᱟ ᱜᱤᱫᱽᱨᱟᱹ? ᱚᱞ ᱪᱤᱠᱤ, ᱭᱟᱱᱤ ᱟᱵᱚ ᱥᱟᱱᱛᱷᱟᱞᱤ᱾ ᱱᱩᱭ ᱨᱚᱜᱷᱩᱱᱟᱛᱷ ᱢᱩᱨᱢᱩ ᱚᱞ ᱜᱩᱨᱩ ᱜᱚᱢᱠᱮ ᱩᱱᱤ ᱛᱮᱭᱟᱨ ᱟᱠᱟᱫ ᱛᱟᱵᱚᱱ ᱱᱚᱣᱟ ᱟᱵᱚᱣᱟᱜ ᱚᱞ ᱪᱤᱠᱤ ᱠᱟᱱᱟ᱾ ᱚᱱᱟ ᱫᱚ, ᱚᱱᱟ ᱚᱞ ᱪᱤᱠᱤ ᱛᱮ ᱛᱮᱦᱮᱧ ᱱᱚᱰᱮ ᱥᱩᱨᱩ ᱠᱷᱚᱡ ᱦᱩᱭᱮᱱ ᱠᱷᱟᱡ ᱩᱱᱤ ᱠᱤᱥᱩᱱᱜᱚᱸᱡᱽ ᱠᱷᱚᱡ ᱟᱵᱚᱨᱮᱱ ᱦᱤᱡᱩᱜ ᱠᱟᱱ ᱵᱤᱥᱣᱚᱱᱟᱛᱷ ᱴᱩᱰᱩ, ᱩᱱᱤ ᱫᱚ ᱤᱧ ᱱᱚᱰᱮ ᱫᱚᱦᱚ ᱠᱟᱛᱮ ᱟᱨ ᱩᱱᱤ ᱯᱟᱲᱦᱟᱣ ᱠᱮᱫ ᱠᱚᱣᱟ ᱱᱚᱰᱮ ᱜᱤᱫᱽᱨᱟᱹ, ᱩᱱᱠᱩ ᱜᱤᱫᱽᱨᱟᱹ ᱯᱟᱲᱦᱟᱣ ᱠᱟᱛᱮ ᱱᱚᱜᱼᱚᱭ ᱢᱮᱴᱨᱤᱠ ᱨᱮᱭᱟᱜ ᱥᱟᱨᱴᱤᱯᱷᱤᱠᱮᱴ ᱮ ᱮᱢᱟᱜ ᱠᱚᱣᱟ᱾ ᱚᱞ ᱪᱤᱠᱤ ᱛᱮ? ᱚᱞ ᱪᱤᱠᱤ ᱛᱮ᱾ ᱟᱨᱦᱚᱸ ᱱᱤᱛᱚᱜ ᱟᱨᱦᱚᱸ ᱵᱷᱚᱵᱤᱥ ᱵᱮᱱᱟᱣ ᱤᱫᱤᱭᱮᱫᱟᱭ, ᱱᱤᱛᱚᱜ ᱵᱚᱞᱮ ᱩᱱᱠᱩ ᱤᱱᱴᱟᱨ ᱨᱮᱭᱟᱜ ᱥᱟᱨᱴᱤᱯᱷᱤᱠᱮᱴ ᱮ ᱵᱮᱱᱟᱣ ᱦᱚᱪᱚ ᱠᱚ ᱞᱟᱹᱜᱤᱫ ᱦᱚᱸ᱾ ᱚᱱᱟ ᱦᱚᱸ ᱚᱞ ᱪᱤᱠᱤ ᱛᱮᱜᱮ? ᱚᱱᱟ ᱦᱚᱸ ᱚᱞ ᱪᱤᱠᱤ ᱛᱮᱜᱮ᱾ ᱟᱨ ᱟᱞᱮ ᱫᱚ ᱜᱚᱜᱚ ᱵᱟᱵᱟ ᱞᱮᱠᱟᱱ ᱠᱚ ᱦᱚᱲ ᱫᱚ ᱱᱚᱜᱼᱚᱭ ᱢᱟᱹᱡᱷᱤ ᱛᱷᱟᱱ ᱴᱷᱮᱱ ᱦᱮᱡ ᱠᱟᱛᱮ ᱞᱮ ᱱᱚᱝᱠᱟ ᱦᱟᱯᱛᱟ ᱦᱟᱨ ᱥᱤᱸᱜᱟᱹ ᱢᱟᱦᱟ ᱟᱞᱮ ᱞᱮ ᱯᱩᱡᱟᱹ ᱥᱮᱵᱟᱭᱮᱫᱟ᱾ ᱟᱪᱪᱷᱟ, ᱱᱚᱰᱮ ᱯᱮ ᱫᱩᱲᱩᱵᱚᱜ ᱠᱟᱱᱟ, ᱫᱩᱲᱩᱵ ᱨᱮ ᱯᱩᱡᱟᱹ ᱯᱟᱴ ᱠᱷᱮᱛᱨᱮ ᱥᱚᱸᱜᱮ ᱥᱚᱸᱜᱮ ᱛᱮ ᱟᱨᱦᱚᱸ ᱚᱞ ᱪᱤᱠᱤ ᱛᱮ ᱯᱟᱲᱦᱟᱣ ᱯᱮ ᱯᱟᱲᱦᱟᱣ ᱠᱟᱱᱟ ᱵᱟᱝ? ᱦᱮᱸ, ᱱᱚᱰᱮ ᱫᱚ ᱦᱟᱸᱜ ᱱᱤᱛ ᱫᱚ ᱢᱟᱹᱡᱷᱤ ᱛᱷᱟᱱ ᱠᱟᱱᱟ᱾ ᱚᱱᱟ ᱚᱞ ᱪᱤᱠᱤ ᱨᱮᱭᱟᱜ ᱥᱮᱱᱴᱟᱨ ᱫᱚ ᱦᱟᱱᱛᱮ ᱧᱚᱜ ᱨᱮᱞᱮ ᱵᱮᱱᱟᱣ ᱠᱟᱜᱼᱟ᱾ ᱟᱪᱪᱷᱟ᱾ ᱚᱱᱟ ᱫᱚ ᱤᱧ ᱴᱷᱮᱡ᱾ ᱟᱪᱪᱷᱟ, ᱟᱪᱪᱷᱟ᱾ ᱦᱮᱸ, ᱱᱚᱣᱟ ᱫᱚ ᱤᱧᱟᱹᱜ ᱛᱟᱞᱟ ᱠᱤᱥᱠᱩᱣᱟᱜ ᱚᱲᱟᱜ, ᱚᱸᱰᱮ ᱜᱮ ᱥᱮᱱᱴᱟᱨ ᱚᱯᱷᱤᱥ ᱞᱮᱠᱟ ᱟᱞᱮ ᱛᱮᱦᱮᱧ ᱱᱚᱰᱮ ᱟᱹᱨᱟᱹᱲᱤᱭᱟ ᱯᱩᱨᱱᱤᱭᱟ ᱨᱮ ᱱᱚᱣᱟ ᱩᱛᱷᱟᱹᱱ ᱠᱟᱛᱷᱟ, ᱭᱟᱱᱤ ᱟᱵᱚᱣᱟᱜ ᱟᱹᱨᱤᱪᱟᱹᱞᱤ ᱞᱟᱹᱭ ᱞᱟᱹᱜᱤᱫ ᱵᱟᱝ ᱛᱟᱦᱮᱸ ᱠᱟᱱᱛᱮ ᱥᱟᱹᱨᱤᱭᱟᱜ ᱠᱤᱥᱩᱱᱜᱚᱸᱡᱽ ᱠᱷᱚᱡ ᱦᱚᱲ ᱦᱚᱸ ᱦᱮᱡ ᱠᱟᱛᱮ ᱤᱧ ᱟᱹᱰᱤ ᱢᱚᱡᱽ ᱱᱚᱣᱟ ᱠᱟᱛᱷᱟ ᱵᱩᱡᱷᱟᱹᱣ ᱠᱮᱫ ᱛᱮ, ᱟᱨ ᱛᱮᱦᱮᱧ ᱱᱚᱜᱼᱚᱭ ᱚᱞ ᱯᱟᱲᱦᱟᱣ ᱨᱮᱱᱟᱜ ᱠᱟᱛᱷᱟ ᱦᱚᱸ ᱞᱟᱦᱟᱣ ᱠᱟᱱᱟ᱾ ᱞᱟᱦᱟᱣ ᱠᱟᱱᱟ᱾ ᱦᱮᱸ, ᱟᱨ ᱟᱹᱰᱤ ᱟᱹᱰᱤ ᱱᱟᱯᱟᱭ, ᱟᱹᱰᱤ ᱥᱟᱨᱦᱟᱣ᱾ ᱟᱨ ᱟᱹᱰᱤ ᱢᱚᱡᱽ ᱠᱟᱛᱷᱟ ᱡᱮ ᱵᱚᱞᱮ ᱱᱚᱰᱮ ᱢᱟᱹᱡᱷᱤ ᱛᱷᱟᱱ ᱵᱚᱸᱜᱟ ᱵᱩᱨᱩ ᱵᱩᱨᱩ ᱛᱮ ᱥᱚᱸᱜᱮ ᱥᱚᱸᱜᱮ ᱛᱮ ᱚᱞ ᱪᱤᱠᱤ ᱛᱮᱦᱚᱸ ᱯᱟᱲᱦᱟᱣ ᱠᱚ ᱮᱦᱚᱵ ᱠᱮᱫᱟ᱾ ᱱᱚᱰᱮ ᱢᱮᱴᱨᱤᱠ ᱨᱮᱱᱟᱜ ᱯᱚᱨᱤᱠᱠᱷᱟ ᱦᱚᱸᱠᱚ ᱮᱢᱚᱜ ᱠᱟᱱᱟ ᱟᱨ ᱛᱮ ᱜᱤᱫᱽᱨᱟᱹ ᱠᱚ ᱯᱟᱲᱦᱟᱜ ᱠᱟᱱ ᱛᱟᱵᱚᱱᱟ᱾ ᱟᱨ ᱫᱮᱞᱟ ᱵᱚᱱ ᱠᱩᱞᱤ ᱠᱚᱣᱟ, ᱟᱭᱢᱟ ᱞᱮᱠᱟᱱ ᱜᱟᱹᱠᱷᱩᱲᱤᱭᱟᱹ ᱠᱚ ᱢᱮᱱᱟᱜ ᱠᱚᱣᱟ, ᱵᱟᱵᱟ ᱠᱚ ᱢᱮᱱᱟᱜ ᱠᱚᱣᱟ, ᱢᱟᱹᱭ ᱠᱚ ᱢᱮᱱᱟᱜ ᱠᱚᱣᱟ, ᱡᱚᱛᱚ ᱵᱚᱱ ᱠᱩᱞᱤ ᱠᱚᱣᱟ᱾ ᱞᱟᱹᱴᱩ, ᱟᱢ ᱫᱚ ᱚᱠᱟᱨᱮᱱ? ᱚᱠᱟᱨᱮᱱ ᱠᱟᱱᱟᱢ? ᱜᱳᱞᱟᱵᱟᱲᱤ ᱨᱮᱱ ᱠᱟᱹᱱᱟᱹᱧ᱾ ᱱᱚᱰᱮ ᱪᱮᱫ ᱞᱟᱹᱜᱤᱫ ᱮᱢ ᱦᱮᱡ ᱟᱠᱟᱱᱟ? ᱱᱚᱰᱮ ᱫᱚ ᱢᱟᱹᱡᱷᱤ ᱛᱷᱟᱱ ᱨᱮ ᱫᱟᱜ ᱡᱤᱣᱤᱫ ᱡᱷᱟᱹᱱᱰᱤ ᱢᱮᱱᱟᱜᱼᱟ, ᱚᱱᱟ ᱡᱤᱣᱤᱫᱚᱜ ᱞᱟᱹᱜᱤᱫ ᱤᱧ ᱦᱮᱡ ᱟᱠᱟᱱᱟ᱾ ᱚ, ᱡᱤᱣᱤᱫ ᱞᱟᱹᱜᱤᱫ᱾ ᱦᱮᱸ᱾ ᱟᱨ ᱟᱯᱮ ᱟᱛᱳ ᱨᱮ ᱦᱟᱸᱰᱮ ᱚᱠᱟ, ᱟᱯᱮ ᱟᱛᱳ ᱪᱮᱫ ᱮᱢ ᱢᱮᱱ ᱞᱟᱹᱜᱤᱫ? ᱜᱳᱞᱟᱵᱟᱲᱤ᱾ ᱜᱳᱞᱟᱵᱟᱲᱤ ᱫᱚ ᱚᱸᱰᱮ ᱢᱟᱹᱡᱷᱤ ᱛᱷᱟᱱ ᱫᱚ ᱵᱟᱹᱱᱩᱜᱼᱟ? ᱵᱟᱝ, ᱢᱟᱹᱡᱷᱤ ᱛᱷᱟᱱ ᱫᱚ ᱢᱮᱱᱟᱜ ᱜᱮᱭᱟ, ᱡᱤᱣᱤᱫ ᱡᱷᱟᱹᱱᱰᱤ ᱵᱟᱝ ᱵᱤᱫ ᱠᱟᱱᱟ᱾ ᱟᱫᱚ ᱚᱸᱰᱮᱱ ᱠᱚ ᱦᱚᱲ ᱪᱮᱫ ᱞᱮᱠᱟ ᱵᱟᱠᱚ ᱱᱤᱭᱟᱹ ᱡᱚ ᱢᱟᱹᱡᱷᱤ ᱛᱷᱟᱱ ᱨᱮ ᱡᱤᱣᱤ ᱫᱩᱲᱩᱵ ᱠᱚ ᱢᱮᱱᱫᱟ ᱥᱮ ᱵᱟᱝ? ᱡᱩᱢᱤᱫᱚᱜ ᱠᱚ ᱢᱮᱱᱫᱟ ᱥᱮ ᱵᱟᱝ? ᱵᱟᱝ, ᱚᱸᱰᱮ ᱫᱚ ᱡᱩᱢᱤᱫᱚᱜ ᱫᱚ ᱵᱟᱠᱚ ᱢᱮᱱᱫᱟ᱾ ᱤᱧ ᱫᱚ ᱚᱸᱰᱮ ᱜᱳᱞᱟᱵᱟᱲᱤ ᱨᱮ ᱢᱟᱹᱡᱷᱤ ᱦᱟᱲᱟᱢ ᱦᱚᱸ ᱠᱟᱹᱱᱟᱹᱧ᱾ ᱟᱪᱪᱷᱟ, ᱢᱟᱹᱡᱷᱤ ᱦᱟᱲᱟᱢ ᱠᱚ ᱠᱟᱱᱟᱢ᱾ ᱟᱪᱪᱷᱟ, ᱴᱷᱤᱠ ᱜᱮᱭᱟ, ᱟᱹᱰᱤ ᱢᱚᱡᱽ ᱠᱟᱛᱷᱟ᱾ ᱱᱟᱥᱮ ᱵᱟᱵᱟ, ᱱᱟᱥᱮᱭᱟᱜ ᱟᱹᱰᱤ ᱢᱚᱡᱽ ᱢᱟᱹᱡᱷᱤ ᱵᱟᱵᱟ ᱜᱤᱧ ᱧᱟᱯᱟᱢ ᱟᱠᱟᱫᱮᱭᱟ, ᱱᱟᱥᱮᱭᱟᱜ ᱢᱚᱡᱽ ᱜᱮ ᱴᱟᱠᱨᱟᱣ ᱠᱟᱭ ᱞᱟᱹᱜᱤᱫ ᱥᱮ᱾ ᱦᱳᱭ, ᱱᱟᱥᱮ ᱱᱟᱥᱮ ᱱᱚᱛᱮ ᱢᱚᱡᱽ ᱠᱷᱚᱱ ᱤᱭᱟᱹ ᱵᱷᱤᱭᱩ ᱦᱟᱛᱟᱣ ᱢᱮ᱾ ᱟᱪᱪᱷᱟ, ᱢᱟᱹᱡᱷᱤ ᱵᱟᱵᱟ ᱦᱚᱸ ᱠᱟᱱᱟᱢ? ᱦᱮᱸ᱾ ᱟᱪᱪᱷᱟ, ᱚᱸᱰᱮᱱ ᱠᱚ ᱟᱢᱨᱮᱱ ᱜᱟᱹᱱᱤ ᱜᱟᱹᱨᱤᱵ ᱪᱮᱫ ᱞᱮᱠᱟ ᱢᱮᱱᱟᱜ ᱠᱚᱣᱟ? ᱦᱮᱸ, ᱜᱟᱹᱱᱤ ᱜᱟᱹᱨᱤᱵ ᱫᱚ ᱤᱧᱟᱹᱜ ᱢᱟᱹᱡᱷᱤ ᱨᱮᱱ ᱫᱚ ᱚᱱᱟ ᱪᱷᱚ ᱥᱟᱛ ᱚᱲᱟᱜ ᱫᱚ ᱱᱚᱣᱟ ᱡᱷᱟᱹᱱᱰᱤ ᱠᱚ ᱵᱤᱫ ᱠᱟᱜ ᱱᱚᱣᱟ ᱥᱟᱨᱱᱟ ᱫᱷᱚᱨᱚᱢ ᱨᱮᱭᱟᱜ᱾ ᱟᱪᱪᱷᱟ᱾ ᱦᱮᱸ, ᱟᱨ ᱢᱟᱹᱡᱷᱤ ᱛᱷᱟᱱ ᱨᱮ ᱵᱚᱞᱮ ᱡᱮᱞᱮᱠᱟ ᱱᱚᱰᱮ ᱡᱤᱣᱤᱫ ᱡᱷᱟᱹᱱᱰᱤ ᱵᱤᱫ ᱠᱟᱱᱟ, ᱟᱫᱚ ᱚᱱᱟ ᱦᱚᱧ ᱠᱩᱨᱩᱢᱩᱴᱩ ᱞᱮᱫ ᱜᱮᱭᱟ᱾ ᱟᱫᱚ ᱟᱨᱦᱚᱸ ᱤᱧ ᱨᱮᱱ ᱟᱛᱳ ᱥᱚᱢᱟᱡᱽ ᱢᱮᱱᱟᱜ ᱠᱚᱣᱟ, ᱩᱱᱠᱩ ᱵᱟᱠᱚ ᱠᱩᱥᱤᱭᱟᱫᱟ᱾ ᱦᱮᱸ, ᱩᱱᱠᱩᱣᱟᱜ ᱢᱮᱱ ᱫᱚ ᱵᱚᱞᱮ ᱱᱚᱣᱟ ᱢᱟᱹᱡᱷᱤ ᱛᱷᱟᱱ ᱫᱚ ᱟᱭᱳ ᱦᱚᱲ ᱫᱚ ᱵᱟᱠᱚ ᱯᱩᱡᱟᱹᱭᱟ᱾ ᱩᱱᱠᱩᱣᱟᱜ ᱢᱮᱱ ᱫᱚ ᱵᱚᱞᱮ ᱟᱭᱳ ᱦᱚᱲ ᱢᱟᱹᱡᱷᱤ ᱛᱷᱟᱱ ᱫᱚ ᱵᱟᱠᱚ ᱯᱩᱡᱟᱹᱭᱟ᱾ ᱦᱮᱸ, ᱱᱤᱭᱟᱹ ᱠᱚ ᱢᱮᱱᱫᱟ᱾ ᱦᱮᱸ, ᱦᱮᱸ, ᱚᱱᱟ ᱠᱚ ᱢᱮᱱᱫᱟ᱾ ᱟᱫᱚ ᱚᱱᱟ ᱤᱭᱟᱹᱛᱮ ᱟᱫᱚ ᱵᱟᱢ ᱠᱩᱞᱤ ᱞᱮᱫ ᱠᱚᱣᱟ ᱵᱚᱞᱮ, ᱟᱪᱪᱷᱟ, ᱢᱟᱹᱡᱷᱤ ᱛᱷᱟᱱ ᱟᱭᱳ ᱦᱚᱲ ᱵᱟᱠᱚ ᱯᱩᱡᱟᱹᱭᱟ, ᱪᱮᱫ ᱠᱚ ᱯᱩᱡᱟᱹᱭᱟ? ᱦᱮᱸ, ᱦᱮᱸ, ᱩᱱᱠᱩ ᱫᱚ ᱵᱟᱠᱚ ᱫᱮᱡᱚᱜᱼᱟ ᱢᱟᱹᱡᱷᱤ ᱛᱷᱟᱱ ᱫᱚ, ᱵᱟᱵᱟ ᱦᱚᱲ ᱜᱮ ᱚᱠᱚᱭ ᱱᱟᱭᱠᱮ᱾ ᱦᱮᱸ, ᱚᱠᱚᱭ ᱱᱟᱭᱠᱮ ᱠᱟᱱᱟ ᱩᱱᱤ ᱯᱩᱡᱟᱹᱭᱟ᱾ ᱟᱫᱚ ᱚᱱᱟ ᱤᱭᱟᱹᱛᱮ ᱫᱚ ᱤᱧ ᱫᱚ ᱟᱨᱚ ᱠᱩᱥᱤᱥ ᱤᱧ ᱞᱟᱜᱟᱣ ᱠᱟᱜᱼᱟ᱾ ᱫᱚ ᱩᱱᱠᱩ ᱚᱠᱚᱭ ᱠᱚ ᱢᱮᱱᱮᱫ ᱵᱚᱞᱮ, ᱫᱚ ᱵᱚᱞᱮ ᱢᱟᱹᱡᱷᱤ ᱛᱷᱟᱱ ᱨᱮ ᱟᱭᱳ ᱦᱚᱲ ᱫᱚ ᱵᱟᱠᱚ ᱯᱩᱡᱟᱹᱭᱟ᱾ ᱟᱫᱚ ᱩᱱᱠᱩ ᱠᱚ ᱤᱠᱟᱹ ᱠᱟᱛᱮ ᱤᱧ ᱫᱚ ᱛᱤᱱᱟᱹᱜ ᱡᱷᱟᱹᱱᱰᱤ ᱞᱮ ᱵᱤᱫ ᱟᱠᱟᱫ, ᱫᱚ ᱟᱞᱮ ᱵᱚᱞᱮ ᱢᱟᱹᱡᱷᱤ ᱛᱷᱟᱱ ᱴᱷᱮᱡ ᱡᱤᱣᱤᱫ ᱡᱷᱟᱹᱱᱰᱤ ᱞᱮ ᱵᱤᱫᱟ᱾ ᱫᱚ ᱟᱨ ᱚᱸᱰᱮ ᱦᱚᱸ ᱡᱤᱣᱤᱫᱚᱜ ᱞᱮ ᱮᱦᱚᱵᱟ, ᱵᱚᱞᱮ ᱯᱩᱡᱟᱹ ᱞᱮ᱾ ᱟᱯᱮ ᱦᱚᱸ ᱵᱚᱞᱮ ᱚᱸᱰᱮ ᱡᱤᱣᱤᱫ ᱡᱷᱟᱹᱱᱰᱤ ᱯᱮ ᱵᱤᱫᱟ? ᱦᱮᱸ᱾ ᱟᱨ ᱚᱸᱰᱮ ᱟᱯᱮ ᱦᱚᱸ ᱡᱤᱣᱤᱫᱚᱜ ᱮᱦᱚᱵᱚᱜᱼᱟ? ᱦᱮᱸ, ᱦᱮᱸ, ᱮᱦᱚᱵᱟ ᱞᱮ᱾ ᱦᱮᱸ, ᱟᱹᱰᱤ ᱵᱟᱹᱲᱦᱤᱭᱟᱹ ᱱᱟᱯᱟᱭ ᱦᱩᱫᱤᱥ᱾ ᱟᱨ ᱜᱟᱹᱱᱤ ᱜᱟᱹᱨᱤᱵ ᱱᱤᱛᱚᱜ ᱩᱱᱠᱩ ᱪᱮᱫ ᱥᱟᱸᱫᱮᱥ ᱮᱢᱟ ᱠᱚᱣᱟ ᱡᱮ ᱵᱚᱞᱮ ᱱᱤᱭᱟᱹ ᱢᱟᱹᱡᱷᱤ ᱛᱷᱟᱱ ᱨᱮ ᱵᱟᱠᱚ ᱡᱩᱢᱤᱫᱚᱜ ᱠᱟᱱᱟ? ᱦᱮᱸ, ᱦᱮᱸ, ᱟᱫᱚ ᱵᱚᱞᱮ ᱩᱱᱠᱩ ᱥᱟᱸᱫᱮᱥ ᱪᱮᱫ ᱮᱢᱟ ᱠᱚᱣᱟ? ᱦᱮᱸ, ᱦᱮᱸ, ᱩᱱᱠᱩ ᱫᱚᱧ ᱢᱮᱛᱟ ᱠᱚᱣᱟ ᱮᱱᱛᱮ, ᱟᱯᱮ ᱫᱚ ᱟᱫᱚ ᱱᱚᱣᱟ ᱵᱟᱹᱲᱤᱡ ᱯᱮ ᱞᱮᱠᱷᱟᱭᱮᱫᱟ᱾ ᱟᱫᱚ ᱵᱚᱞᱮ ᱢᱟᱹᱡᱷᱤ ᱛᱷᱟᱱ ᱫᱚ ᱜᱚᱜᱚ ᱦᱚᱲ ᱫᱚ ᱵᱟᱠᱚ ᱯᱩᱡᱟᱹ ᱫᱟᱲᱮᱭᱟᱜᱼᱟ᱾ ᱟᱫᱚ ᱚᱸᱰᱮ ᱫᱚᱭ ᱯᱩᱡᱟᱹᱭ ᱠᱷᱟᱡ ᱫᱚ ᱚᱠᱚᱭ ᱱᱟᱭᱠᱮ ᱠᱟᱱᱟ ᱩᱱᱤ ᱜᱮ᱾ ᱦᱮᱸ, ᱦᱮᱸ, ᱩᱱᱠᱩᱣᱟᱜ ᱵᱟᱰᱟᱭ ᱫᱚ ᱚᱱᱟ ᱢᱮᱱᱟᱜ ᱛᱟᱠᱚᱣᱟ᱾ ᱟᱫᱚ ᱱᱚᱣᱟ ᱠᱟᱱ ᱛᱟᱠᱚᱣᱟ ᱢᱮᱱ, ᱥᱮᱫᱟᱭ ᱠᱷᱚᱡ ᱫᱟᱫᱟ ᱵᱟᱵᱟ ᱛᱟᱠᱚ ᱵᱟᱠᱚ ᱯᱩᱡᱟᱹ ᱟᱹᱜᱩ ᱠᱟᱫᱟ᱾ ᱦᱮᱸ, ᱦᱮᱸ, ᱵᱟᱠᱚ ᱯᱩᱡᱟᱹ ᱟᱹᱜᱩ ᱠᱟᱜᱼᱟ, ᱟᱨ ᱜᱚᱜᱚ ᱦᱚᱲ ᱫᱚ ᱯᱩᱡᱟᱹ ᱵᱟᱞᱮ ᱧᱮᱞ ᱠᱟᱜ ᱠᱚᱣᱟ᱾ ᱵᱟᱠᱚ ᱧᱮᱞ ᱠᱟᱜ ᱠᱚᱣᱟ᱾ ᱦᱮᱸ, ᱚᱱᱟ ᱤᱭᱟᱹᱛᱮ ᱵᱟᱝ, ᱚᱱᱟ ᱫᱚ ᱵᱟᱝ ᱡᱟᱹᱨᱩᱲᱟ᱾ ᱟᱪᱪᱷᱟ, ᱟᱪᱪᱷᱟ᱾ ᱟᱨ ᱟᱯᱮ ᱡᱤᱛᱱᱟ ᱵᱷᱤ ᱤᱧ ᱨᱮᱱ ᱯᱷᱚᱞᱳᱣᱟᱨ, ᱤᱧ ᱨᱮᱱ ᱧᱮᱧᱮᱞᱤᱭᱟᱹ ᱦᱚᱲ ᱯᱮ ᱧᱮᱞ ᱮᱫᱟ, ᱟᱪᱪᱷᱟ, ᱢᱟᱹᱡᱷᱤ ᱛᱷᱟᱱ ᱨᱮ ᱟᱭᱳ ᱡᱚᱱᱟ ᱥᱩᱨᱩᱜ ᱫᱚᱨᱠᱟᱨ ᱥᱮ ᱵᱟᱝ, ᱚᱱᱟ ᱦᱚᱸ ᱟᱯᱮ ᱠᱚᱢᱮᱱᱴ ᱢᱟᱫᱽᱫᱷᱚᱢ ᱯᱮ ᱞᱟᱹᱭ ᱫᱟᱲᱮᱭᱟᱜᱼᱟ, ᱞᱟᱹᱭᱟ᱾ ᱟᱨ ᱫᱤᱥᱚᱢ ᱨᱮᱱ ᱦᱚᱲ ᱦᱚᱸ ᱱᱟᱥᱮᱭᱟᱜ ᱥᱟᱹᱦᱤ ᱥᱟᱸᱫᱮᱥ ᱠᱚ ᱧᱟᱢ ᱫᱟᱲᱮᱭᱟᱜᱼᱟ᱾ ᱚᱱᱛᱮ ᱱᱟᱥᱮ ᱜᱚᱜᱚ ᱡᱚᱱᱟ ᱛᱟᱠᱚ ᱢᱤᱫ ᱵᱟᱨ ᱠᱟᱛᱷᱟ ᱠᱩᱞᱤ ᱠᱚᱣᱟ᱾ ᱢᱟᱨᱟᱝ ᱜᱚ, ᱚᱠᱟᱨᱮ ᱦᱮᱱᱟᱢ ᱫᱚ? ᱵᱟᱝ, ᱚᱠᱟᱨᱮ ᱢᱟᱨᱟᱝ ᱜᱚ ᱟᱢ ᱫᱚ? ᱤᱧ ᱫᱚ ᱢᱟᱸᱡᱷᱣᱟ ᱨᱮᱱ᱾ ᱢᱟᱸᱡᱷᱣᱟ ᱨᱮᱱ᱾ ᱟᱪᱪᱷᱟ, ᱱᱚᱰᱮ ᱢᱟᱹᱡᱷᱤ ᱛᱷᱟᱱ ᱫᱚ ᱪᱮᱫ ᱞᱟᱹᱜᱤᱫ ᱯᱮ ᱦᱮᱡ ᱟᱠᱟᱱᱟ? ᱱᱟᱥᱮᱭᱟᱜ ᱵᱩᱡᱷᱟᱹᱣ ᱵᱟᱝ ᱧᱟᱢᱚᱜ ᱠᱟᱱᱟ, ᱤᱧ ᱵᱩᱡᱷᱟᱹᱣ ᱟᱞᱮ ᱫᱚᱞᱮ ᱦᱮᱡ ᱟᱠᱟᱱᱟ, ᱢᱟᱹᱡᱷᱤ ᱛᱷᱟᱱ ᱠᱟᱱᱟ, ᱥᱮᱵᱟ ᱯᱩᱡᱟᱹ ᱞᱮ ᱦᱮᱡ ᱟᱠᱟᱱᱟ ᱟᱨ ᱞᱮ ᱡᱩᱢᱤᱫᱚᱜ ᱠᱟᱱᱟ᱾ ᱡᱩᱢᱤᱫ ᱨᱮᱱᱟᱜ ᱩᱥᱥᱟᱹ ᱫᱚ, ᱢᱚᱠᱥᱚᱫ ᱪᱮᱫ ᱠᱟᱱᱟ? ᱡᱩᱢᱤᱫ ᱠᱟᱛᱮ ᱪᱮᱫ ᱧᱟᱢᱚᱜᱼᱟ? ᱪᱮᱫ ᱧᱟᱢᱚᱜᱼᱟ? ᱥᱩᱠ ᱥᱟᱱᱛᱤ ᱧᱟᱢᱚᱜᱼᱟ, ᱢᱚᱡᱽ ᱱᱟᱯᱟᱭ ᱞᱮ ᱛᱟᱦᱮᱱᱟ᱾ ᱟᱫᱚ ᱚᱱᱟ ᱤᱭᱟᱹᱛᱮ ᱟᱞᱮ ᱫᱚ ᱢᱚᱡᱽ ᱱᱟᱯᱟᱭ ᱞᱟᱹᱜᱤᱫ ᱜᱮ ᱯᱩᱡᱟᱹ ᱯᱟᱴ ᱫᱟᱞᱮ ᱱᱚᱰᱮ ᱢᱟᱹᱡᱷᱤ ᱛᱷᱟᱱ ᱨᱮᱫᱚ᱾ ᱟᱭᱢᱟ ᱦᱚᱲ ᱠᱚ ᱢᱮᱱᱟ ᱵᱚᱞᱮ ᱢᱟᱹᱡᱷᱤ ᱛᱷᱟᱱ ᱨᱮ ᱪᱮᱫ ᱫᱟᱲᱮ ᱦᱚᱸ ᱵᱟᱹᱱᱩᱜᱼᱟ, ᱦᱚᱱᱩᱢᱟᱱ ᱨᱮ ᱫᱟᱲᱮ ᱢᱮᱱᱟᱜᱼᱟ, ᱤᱥᱚᱨ ᱵᱟᱵᱟ ᱨᱮ ᱫᱟᱲᱮ ᱢᱮᱱᱟᱜᱼᱟ, ᱢᱟᱹᱡᱷᱤ ᱛᱷᱟᱱ ᱨᱮᱫᱚ ᱪᱮᱫ ᱦᱚᱸ ᱵᱟᱹᱱᱩᱜᱼᱟ, ᱠᱷᱟᱹᱞᱤ ᱯᱷᱳᱴᱳ ᱜᱤᱰᱤ ᱠᱟᱜᱼᱟ, ᱮᱭᱥᱮ ᱜᱮ ᱵᱟᱠᱚ ᱯᱩᱡᱟᱹᱭᱟ᱾ ᱱᱤᱭᱟᱹ ᱪᱮᱫ ᱫᱟᱲᱮ ᱵᱟᱹᱱᱩᱜᱼᱟ? ᱱᱚᱣᱟ ᱫᱚ ᱮᱱᱛᱮ ᱢᱟᱹᱡᱷᱤ ᱛᱷᱟᱱ ᱠᱟᱱᱟ, ᱟᱨ ᱥᱮ ᱤᱧ ᱫᱚ ᱠᱟᱹᱱᱟᱹᱧ ᱮᱱᱛᱮ ᱢᱟᱹᱡᱷᱣᱟ ᱨᱮᱱ ᱢᱟᱹᱡᱷᱤ ᱜᱚᱜᱚ᱾ ᱟᱫᱚ ᱤᱧ ᱫᱚ ᱱᱤᱭᱟᱹ ᱜᱮ ᱵᱚᱞᱮᱧ ᱢᱮᱱᱟ, ᱪᱮᱫ ᱞᱮᱠᱟ ᱟᱹᱞᱤᱧ ᱞᱤᱧ ᱵᱩᱡᱷᱟᱹᱣ ᱠᱮᱫᱟ ᱥᱮ ᱞᱤᱧ ᱟᱸᱡᱚᱢ ᱠᱮᱫᱟ, ᱟᱨ ᱦᱚᱸᱜᱼᱚᱭ ᱥᱟᱞ ᱵᱷᱟᱹᱨᱤ ᱞᱚᱜᱽ ᱵᱷᱚᱜᱽ ᱞᱤᱧ ᱦᱩᱭᱩᱜ ᱠᱟᱱᱟ᱾ ᱟᱫᱚ ᱚᱱᱠᱟ ᱜᱮ ᱡᱟᱦᱟᱸ ᱴᱚᱞᱟ ᱨᱮᱱ ᱢᱟᱹᱡᱷᱤ ᱜᱚᱜᱚ ᱢᱟᱹᱡᱷᱤ ᱵᱟᱵᱟ ᱠᱚ ᱟᱸᱡᱚᱢ ᱞᱮᱠᱷᱟᱡ ᱟᱨ ᱠᱚ ᱵᱩᱡᱷᱟᱹᱣ ᱞᱮᱠᱷᱟᱡ, ᱟᱨ ᱱᱤᱭᱟᱹ ᱡᱟᱦᱟᱸ ᱫᱚ ᱢᱟᱹᱡᱷᱤ ᱛᱷᱟᱱ ᱟᱨ ᱡᱟᱦᱮᱨ ᱛᱷᱟᱱ ᱨᱮᱠᱚ ᱯᱩᱡᱟᱹ ᱞᱮᱠᱷᱟᱡ ᱟᱨ ᱥᱮᱠᱚ ᱡᱩᱢᱤᱫ ᱞᱮᱱᱠᱷᱟᱡ, ᱯᱟᱥᱮᱡ ᱫᱚ ᱮᱱᱛᱮ ᱢᱚᱡᱽ ᱱᱟᱯᱟᱭ ᱦᱩᱭᱩᱜᱼᱟ᱾ ᱟᱫᱚ ᱤᱧ ᱫᱚ ᱮᱱᱛᱮ ᱤᱱᱟᱹᱜᱤᱧ ᱢᱮᱱᱫᱟ, ᱟᱨ ᱠᱚ ᱟᱸᱡᱚᱢ ᱢᱟ, ᱟᱨ ᱠᱚ ᱵᱩᱡᱷᱟᱹᱣ ᱢᱟ, ᱟᱨ ᱠᱚ ᱵᱟᱰᱟᱭ ᱫᱟᱲᱮᱭᱟᱜ ᱢᱟ ᱫᱩᱱᱤᱭᱟᱹ ᱨᱮᱱ ᱦᱚᱲ, ᱡᱟᱦᱟᱸ ᱫᱚ ᱢᱟᱹᱡᱷᱤ ᱜᱚᱜᱚ ᱢᱟᱹᱡᱷᱤ ᱵᱟᱵᱟ ᱥᱟᱹᱨᱤᱜᱮ ᱚᱱᱠᱟ ᱠᱚ ᱢᱮᱱᱫᱟ, ᱢᱟᱹᱡᱷᱤ ᱛᱷᱟᱱ ᱨᱮ ᱟᱭᱳ ᱦᱚᱲ ᱵᱟᱠᱚ ᱯᱩᱡᱟᱹᱭᱟ᱾ ᱤᱧ ᱫᱚ ᱟᱹᱰᱤ ᱟᱭᱢᱟ ᱫᱤᱱ ᱠᱷᱚᱡ ᱜᱮ ᱢᱟᱹᱡᱷᱤ ᱛᱷᱟᱱᱤᱧ ᱮᱱᱛᱮ ᱤᱧ ᱦᱟᱥᱟ ᱢᱟᱹᱴᱤᱭᱟ ᱥᱮᱧ ᱜᱮᱡ ᱜᱩᱨᱤᱡᱟ ᱟᱨᱤᱧ ᱯᱩᱡᱟᱹᱭᱟ᱾ ᱠᱟᱛᱷᱟ ᱵᱚᱞᱮ ᱩᱱᱠᱩ ᱦᱚᱲᱟᱜ ᱠᱟᱱᱟ ᱱᱤᱭᱟᱹ ᱠᱟᱱᱟ ᱵᱚᱞᱮ ᱟᱭᱳ ᱦᱚᱲ ᱫᱚ ᱚᱱᱟ ᱜᱮᱡ ᱜᱩᱨᱤᱡ ᱫᱟᱲᱮᱭᱟᱜᱼᱟ, ᱴᱷᱤᱠ ᱜᱮᱭᱟ, ᱚᱱᱟ ᱜᱮᱡ ᱜᱩᱨᱤᱡ ᱫᱟᱲᱮᱭᱟᱜᱼᱟ, ᱯᱚᱛᱟᱣ ᱫᱟᱲᱮᱭᱟᱜᱼᱟ, ᱞᱮᱠᱤᱱ ᱵᱟᱭ ᱯᱩᱡᱟᱹ ᱫᱟᱲᱮᱭᱟᱜᱼᱟ᱾ ᱟᱫᱚ ᱯᱩᱡᱟᱹ ᱫᱚ ᱮᱱᱛᱮ ᱤᱧ ᱫᱚᱧ ᱯᱩᱡᱟᱹᱭᱮᱫ ᱠᱟᱱ ᱜᱮᱭᱟ, ᱟᱨ ᱦᱚᱲ ᱫᱚ ᱚᱱᱠᱟ ᱜᱮᱠᱚ ᱨᱚᱲᱮᱫ ᱠᱟᱱ ᱜᱮᱭᱟ, ᱵᱟᱠᱚ ᱯᱩᱡᱟᱹᱭᱟ᱾ ᱟᱨ ᱤᱧ ᱢᱟᱠᱚ ᱵᱟᱯᱞᱟ ᱟᱹᱜᱩ ᱠᱤᱫᱤᱧ ᱠᱷᱟᱡ ᱢᱟ ᱢᱟᱹᱡᱷᱤ ᱛᱷᱟᱱ ᱨᱮᱜᱮ ᱠᱚ ᱰᱚᱵᱚᱜ ᱦᱚᱪᱚ ᱞᱤᱫᱤᱧ ᱢᱟᱲᱟᱝ ᱢᱟ᱾ ᱟᱫᱚ ᱚᱱᱟ ᱤᱭᱟᱹᱛᱮᱧ ᱢᱮᱱᱫᱟ, ᱰᱚᱵᱚᱜ ᱠᱤᱫᱟᱹᱧ ᱟᱨᱤᱧ ᱜᱮᱡ ᱜᱩᱨᱤᱡ ᱫᱟ, ᱦᱟᱥᱟ ᱢᱟᱹᱴᱤ ᱫᱟᱹᱧ, ᱟᱨ ᱯᱩᱡᱟᱹ ᱛᱮᱫᱚ ᱪᱤᱠᱟᱭᱮᱱᱟ? ᱟᱫᱚ ᱚᱠᱚᱭ ᱱᱤᱭᱟᱹ ᱠᱚ ᱢᱮᱱ ᱮᱫᱟ ᱡᱮ ᱵᱚᱞᱮ ᱟᱞᱮ ᱟᱭᱳ ᱦᱚᱲ ᱥᱮ ᱜᱚᱜᱚ ᱡᱚᱱᱟ ᱫᱚ ᱢᱟᱹᱡᱷᱤ ᱛᱷᱟᱱ ᱨᱮ ᱵᱟᱞᱮ ᱯᱩᱡᱟᱹ ᱦᱚᱪᱚ ᱠᱚᱣᱟ, ᱩᱱᱠᱩ ᱠᱚ ᱪᱮᱫ ᱥᱟᱸᱫᱮᱥ ᱮᱢ ᱮᱢᱟ ᱠᱚᱣᱟ? ᱠᱷᱟᱹᱞᱤ ᱟᱨ ᱚᱱᱮ ᱜᱩᱨᱤᱡ ᱛᱮ ᱥᱮ ᱦᱟᱥᱟ ᱛᱮ ᱯᱚᱛᱟᱣ ᱦᱚᱪᱚᱭ ᱵᱷᱟᱹᱨᱤ ᱜᱮ, ᱟᱨ ᱯᱩᱡᱟᱹ ᱵᱷᱟᱹᱨᱤ ᱫᱚ ᱪᱮᱫᱟᱜ ᱵᱟᱝ? ᱱᱤᱭᱟᱹ ᱵᱚᱞᱮ ᱩᱱᱠᱩ ᱪᱮᱫ ᱥᱟᱸᱫᱮᱥ ᱮᱢ ᱮᱢᱟ ᱠᱚᱣᱟ? ᱵᱟᱝ, ᱩᱱᱠᱩ ᱦᱚᱸᱠᱚ ᱯᱩᱡᱟᱹᱭᱟ᱾ ᱪᱮᱫᱟᱜ ᱱᱚᱣᱟ ᱟᱵᱚᱣᱟᱜ ᱢᱚᱡᱽ ᱛᱷᱟᱱ ᱢᱟᱹᱡᱷᱤ ᱛᱷᱟᱱ ᱠᱟᱱᱟ, ᱟᱨ ᱜᱚᱜᱚ ᱠᱚ ᱵᱟᱵᱟ ᱠᱚ ᱜᱤᱫᱟᱹᱨ ᱠᱚ ᱯᱤᱫᱟᱹᱨ ᱠᱚ ᱡᱚᱛᱚ ᱠᱚ ᱯᱩᱡᱟᱹ ᱫᱟᱲᱮᱭᱟᱜᱼᱟ᱾ ᱪᱮᱫᱟᱜ ᱟᱵᱚᱣᱟᱜ ᱠᱟᱱᱟ᱾ ᱟᱵᱚᱣᱟᱜ ᱢᱟᱹᱡᱷᱤ ᱛᱷᱟᱱ ᱨᱮ ᱵᱟᱵᱚᱱ ᱯᱩᱡᱟᱹᱭᱟ, ᱛᱚᱵᱮ ᱚᱠᱟ ᱨᱮᱵᱚᱱ ᱯᱩᱡᱟᱹᱭᱟ? ᱯᱩᱡᱟᱹᱭᱟᱵᱚᱱ ᱚᱠᱟᱨᱮ? ᱵᱟᱵᱚᱱ ᱯᱩᱡᱟᱹ ᱠᱟᱨᱚᱱ ᱛᱮ ᱱᱤᱛᱚᱜ ᱫᱮᱵᱤ ᱛᱷᱟᱱ, ᱠᱟᱹᱞᱤ ᱛᱷᱟᱱ ᱟᱨ ᱚᱱᱠᱟ ᱵᱷᱳᱞᱟ ᱵᱟᱵᱟ ᱛᱷᱟᱱ ᱵᱚᱱ ᱪᱟᱞᱟᱣ ᱮᱱᱟ, ᱵᱚᱱ ᱯᱩᱡᱟᱹ ᱠᱮᱫᱟ ᱵᱚᱱ᱾ ᱫᱷᱚᱨᱚᱢ ᱫᱷᱚᱨᱚᱢ ᱛᱮ ᱮᱴᱟᱜ ᱥᱮᱫ ᱵᱚ ᱪᱟᱞᱟᱣ ᱤᱫᱤᱭᱮᱱᱟ᱾ ᱟᱵᱚ ᱵᱚᱱ ᱵᱟᱹᱲᱤᱡ ᱪᱟᱞᱟᱜ ᱠᱟᱱᱟ᱾ ᱵᱟᱹᱲᱤᱡ ᱪᱟᱞᱟᱣ ᱮᱱᱟ ᱵᱚᱱ᱾ ᱟᱫᱚ ᱚᱱᱟ ᱤᱭᱟᱹᱛᱮ ᱤᱧ ᱫᱚ ᱱᱤᱭᱟᱹ ᱜᱤᱧ ᱢᱮᱱᱟ, ᱪᱮᱫ ᱞᱮᱠᱟ ᱟᱹᱞᱤᱧ ᱞᱤᱧ ᱵᱩᱡᱷᱟᱹᱣ ᱠᱮᱫᱟ ᱟᱨ ᱞᱤᱧ ᱟᱸᱡᱚᱢ ᱠᱮᱫᱟ, ᱚᱱᱠᱟ ᱜᱮ ᱢᱟᱹᱡᱷᱤ ᱜᱚᱜᱚ ᱢᱟᱹᱡᱷᱤ ᱵᱟᱵᱟ ᱴᱚᱞᱟ ᱴᱚᱞᱟ ᱨᱮᱱ ᱠᱚ ᱟᱸᱡᱚᱢ ᱢᱟ ᱟᱨ ᱠᱚ ᱵᱩᱡᱷᱟᱹᱣ ᱢᱟ, ᱟᱨ ᱠᱚ ᱱᱤᱭᱟᱹ ᱢᱟᱹᱡᱷᱤ ᱛᱷᱟᱱ ᱟᱨ ᱡᱟᱦᱮᱨ ᱛᱷᱟᱱ ᱨᱮᱠᱚ ᱯᱩᱡᱟᱹᱭ ᱢᱟ ᱟᱨ ᱠᱚ ᱡᱩᱢᱤᱫᱚᱜ ᱢᱟ᱾ ᱟᱹᱰᱤ ᱥᱟᱨᱦᱟᱣ᱾ ᱮ ᱢᱟᱹᱭ, ᱟᱢ ᱥᱮ ᱢᱤᱫ ᱵᱟᱨ ᱠᱟᱛᱷᱟ ᱞᱟᱹᱭ ᱢᱮᱥᱮ᱾ ᱟᱞᱚᱯᱮ ᱞᱟᱡᱟᱣ, ᱟᱞᱚᱯᱮ, ᱢᱚᱡᱽ ᱠᱟᱛᱷᱟ, ᱡᱟᱦᱟᱱᱟᱜ ᱨᱚᱲ ᱯᱮ᱾ ᱚᱠᱟᱢ ᱦᱮᱡ ᱠᱟᱱᱟ? ᱢᱳᱦᱱᱤ ᱠᱚᱱᱤᱭᱟ ᱴᱚᱞᱟ ᱠᱷᱚᱱ᱾ ᱢᱳᱦᱱᱤ ᱠᱚᱱᱤᱭᱟ ᱴᱚᱞᱟ ᱠᱷᱚᱱ? ᱟᱪᱪᱷᱟ, ᱱᱚᱰᱮ ᱪᱮᱫᱟᱜ ᱮᱢ ᱦᱮᱡ ᱠᱟᱱᱟ ᱢᱟᱹᱭ? ᱡᱩᱢᱤᱫᱚᱜ᱾ ᱡᱩᱢᱤᱫᱚᱜ᱾ ᱡᱩᱢᱤᱫ ᱠᱟᱛᱮ ᱪᱮᱫ ᱧᱟᱢᱚᱜᱼᱟ? ᱢᱮᱱ ᱢᱮ ᱵᱚᱞᱮ ᱚᱲᱟᱜ ᱟᱹᱛᱩ ᱠᱚᱨᱮᱱᱟᱜ᱾ ᱟᱪᱪᱷᱟ, ᱠᱳᱭ ᱵᱟᱛ ᱵᱟᱝ ᱠᱟᱱᱟ᱾ ᱟᱪᱪᱷᱟ, ᱚᱱᱛᱮ ᱫᱤ, ᱡᱚᱦᱟᱨ ᱜᱮ᱾ ᱢᱚᱦᱤᱱᱤ ᱠᱚᱸᱰᱤᱭᱟ ᱴᱚᱞᱟ ᱠᱷᱚᱱ ᱤᱧ ᱦᱮᱡ ᱟᱠᱟᱱᱟ᱾ ᱟᱪᱪᱷᱟ, ᱢᱚᱦᱤᱱᱤ ᱠᱚᱸᱰᱤᱭᱟ ᱴᱚᱞᱟ ᱠᱷᱚᱱ ᱜᱮᱢ ᱦᱮᱡ ᱟᱠᱟᱱᱟ᱾ ᱦᱮᱸ᱾ ᱟᱪᱪᱷᱟ, ᱱᱚᱰᱮ ᱦᱮᱡ ᱠᱟᱛᱮ ᱨᱮᱱᱟᱜ ᱩᱫᱽᱫᱮᱥ ᱪᱮᱫ ᱠᱟᱱᱟ? ᱱᱚᱰᱮ ᱢᱟᱹᱡᱷᱤ ᱛᱷᱟᱱ ᱨᱮ ᱱᱚᱰᱮ ᱫᱩᱲᱩᱵ ᱠᱟᱱᱟ ᱯᱮ ᱪᱮᱫᱟᱜ? ᱱᱚᱰᱮ ᱫᱚ ᱡᱩᱢᱤᱫᱚᱜ ᱞᱮ ᱦᱮᱡ ᱟᱠᱟᱱᱟ, ᱟᱨ ᱥᱮ ᱟᱹᱰᱤ ᱚᱱᱠᱟ ᱚᱱᱠᱟᱱ ᱤᱭᱟᱹ ᱨᱮᱧ ᱫᱟᱬᱟ ᱞᱮᱫᱟ, ᱤᱧ ᱨᱮᱱ ᱜᱤᱫᱽᱨᱟᱹ ᱫᱩᱠ ᱨᱮ ᱪᱟᱰᱚ ᱞᱮᱱᱟ᱾ ᱢᱮᱱᱠᱷᱟᱱ ᱜᱚᱴᱟᱧ ᱟᱥᱮᱱ ᱞᱮᱫᱮᱭᱟ, ᱜᱤᱫᱽᱨᱟᱹ ᱵᱟᱭ ᱢᱚᱡᱽ ᱞᱮᱱ ᱛᱤᱧᱟᱹ᱾ ᱟᱨ ᱟᱞᱮ ᱴᱷᱮᱡ ᱦᱚᱸ ᱢᱮᱱᱟᱜ ᱜᱮᱭᱟ ᱢᱟᱹᱡᱷᱤ ᱛᱷᱟᱱ ᱫᱚ, ᱢᱮᱱᱠᱷᱟᱱ ᱚᱸᱰᱮ ᱦᱚᱛᱮ ᱛᱮᱦᱚᱸ ᱵᱟᱭ ᱦᱩᱭ ᱞᱮᱱᱟ, ᱜᱤᱫᱽᱨᱟᱹ ᱵᱟᱭ ᱢᱚᱡᱽ ᱞᱮᱱ ᱛᱤᱧᱟᱹ᱾ ᱟᱫᱚ ᱦᱚᱲᱟᱜ ᱞᱟᱹᱭ ᱛᱮᱧ ᱵᱟᱰᱟᱭ ᱠᱮᱫᱟ ᱵᱟᱝᱢᱟ ᱩᱞ ᱜᱷᱩᱴᱩ ᱨᱮᱠᱚ ᱡᱩᱢᱤᱫᱚᱜ ᱠᱟᱱᱟ᱾ ᱟᱪᱪᱷᱟ, ᱚᱸᱰᱮ ᱠᱷᱩᱱᱴᱤ ᱯᱮ ᱵᱤᱫ ᱠᱟᱫᱟ ᱥᱮ ᱵᱟᱝ? ᱟᱯᱮ ᱟᱛᱳ ᱨᱮ? ᱵᱟᱞᱮ ᱵᱤᱫ ᱠᱟᱫᱟ᱾ ᱟᱫᱚ ᱚᱱᱟ ᱞᱮᱠᱟᱛᱮ ᱥᱟᱹᱨᱤᱭᱟᱜ ᱤᱧ ᱵᱟᱰᱟᱭ ᱠᱮᱫ ᱠᱷᱟᱡ ᱦᱚᱲᱟᱜ ᱞᱟᱹᱭᱛᱮ, ᱟᱫᱚ ᱚᱸᱰᱮ ᱠᱷᱚᱡ ᱜᱮ ᱢᱮᱱᱟᱭᱟ ᱢᱤᱫᱴᱮᱡ ᱥᱤᱭᱟᱢᱞᱟᱞ ᱦᱟᱸᱥᱫᱟᱜ᱾ ᱟᱫᱚ ᱩᱱᱤᱜᱤᱧ ᱠᱩᱞᱤ ᱞᱮᱫᱮᱭᱟ, ᱟᱫᱚ ᱛᱷᱚᱲᱟ ᱵᱚᱦᱩᱛᱮ ᱞᱟᱹᱭ ᱟᱹᱫᱤᱧ ᱛᱟᱦᱮᱱᱟ᱾ ᱟᱫᱚᱧ ᱢᱮᱛᱟᱣ ᱫᱮᱭᱟ ᱵᱚᱞᱮ ᱜᱤᱫᱽᱨᱟᱹᱧ ᱤᱫᱤᱭ ᱛᱤᱧᱟᱹ ᱚᱸᱰᱮ ᱜᱮ᱾ ᱟᱫᱚ ᱟᱹᱜᱩ ᱠᱮᱫᱮ ᱠᱷᱟᱡ ᱜᱤᱫᱽᱨᱟᱹᱭ ᱢᱚᱡᱽ ᱮᱱ ᱛᱤᱧᱟᱹ᱾ ᱟᱨ ᱮᱭᱥᱮ ᱤᱧ ᱛᱮᱦᱚᱸᱧ ᱟᱸᱡᱚᱢ ᱞᱮᱫᱟᱹᱧ, ᱪᱟᱞᱟᱣ ᱞᱮᱱᱟᱹᱧ ᱦᱟᱱᱟ ᱢᱚᱪᱲᱟ ᱫᱮᱵᱤᱱᱚᱜᱚᱨ ᱯᱷᱤᱞᱰ ᱴᱟᱺᱰᱤ ᱨᱮ᱾ ᱟᱫᱚ ᱛᱷᱚᱲᱟ ᱡᱤᱣᱤ ᱨᱮ ᱢᱚᱱᱮ ᱨᱮᱧ ᱟᱸᱡᱚᱢ ᱞᱮᱫ ᱠᱷᱟᱡ ᱵᱩᱡᱷᱟᱹᱣ ᱧᱚᱜ ᱞᱮᱫᱟ᱾ ᱟᱫᱚ ᱚᱱᱟ ᱞᱮᱠᱟᱛᱮ ᱥᱟᱹᱨᱤᱭᱟᱜ ᱜᱤᱫᱽᱨᱟᱹ ᱫᱩᱠ ᱨᱮ ᱯᱟᱲᱟᱣᱮᱱ ᱛᱤᱧ ᱠᱷᱟᱡ ᱤᱧ ᱦᱮᱡ ᱞᱮᱱᱟ ᱱᱚᱰᱮ, ᱟᱨ ᱱᱚᱰᱮ ᱜᱮ ᱵᱩᱜᱤᱭᱮᱱ ᱛᱤᱧ ᱛᱮ ᱤᱧ ᱥᱟᱹᱨᱤᱭᱟᱜ ᱥᱚᱯᱛᱟ ᱥᱚᱸᱜᱮ ᱦᱟᱨ ᱥᱚᱯᱛᱟᱧ ᱦᱤᱡᱩᱜ ᱠᱟᱱᱟ᱾ ᱟᱨ ᱮᱱᱛᱮᱫ ᱢᱚᱡᱽ ᱜᱮ ᱢᱮᱱᱟᱜ ᱞᱮᱭᱟ ᱱᱤᱛᱚᱜ ᱫᱚ᱾ ᱦᱮᱸ᱾ ᱟᱪᱪᱷᱟ, ᱱᱚᱰᱮ ᱯᱩᱡᱟᱹ ᱵᱷᱟᱹᱨᱤ ᱜᱮ ᱥᱮ ᱟᱨ ᱠᱚ ᱱᱚᱝᱠᱟᱱᱟᱜ ᱥᱚᱢᱟᱡᱽ ᱨᱮ ᱥᱟᱸᱫᱮᱥ ᱠᱚ ᱮᱢᱚᱜ ᱠᱟᱱᱟ? ᱠᱷᱟᱹᱞᱤ ᱯᱩᱡᱟᱹ ᱯᱩᱡᱟᱹ ᱢᱚᱛᱚᱡ ᱜᱮ ᱥᱮ ᱪᱮᱫ ᱞᱮᱠᱟ ᱠᱚ ᱮᱢᱚᱜ ᱠᱟᱱᱟ? ᱪᱮᱫ ᱞᱮᱠᱟ ᱠᱟᱛᱷᱟ ᱠᱚ ᱞᱟᱹᱭ ᱮᱫᱟ? ᱡᱚᱛᱚ ᱞᱮᱠᱟᱱᱟᱜ ᱠᱟᱛᱷᱟ ᱜᱮ ᱮᱱᱛᱮᱫ ᱠᱚ ᱞᱟᱹᱭᱫᱟ᱾ ᱟᱨ ᱥᱮ ᱮᱱᱛᱮᱫ ᱱᱚᱜᱼᱚᱭ ᱦᱩᱭᱩᱜᱚᱜ ᱠᱟᱱᱟ, ᱪᱮᱫ ᱞᱮᱠᱟ ᱨᱚᱲᱮᱫ ᱠᱟᱱ ᱚᱱᱠᱟ ᱜᱮ ᱮᱱᱛᱮᱫ ᱢᱚᱡᱽ ᱦᱩᱭᱩᱜᱚᱜ ᱠᱟᱱᱟ, ᱱᱟᱯᱟᱭ ᱦᱩᱭᱩᱜᱚᱜ ᱠᱟᱱᱟ᱾ ᱟᱹᱰᱤ ᱱᱟᱯᱟᱭ ᱠᱟᱛᱷᱟ᱾ ᱟᱨ ᱠᱚ ᱢᱮᱱᱟᱜ ᱠᱚ ᱠᱷᱟᱡ ᱜᱟᱹᱠᱷᱩᱲᱤᱭᱟᱹ ᱠᱚ ᱡᱟᱦᱟᱸᱴᱟᱜ ᱨᱚᱲᱮᱫ ᱠᱟᱱ ᱠᱷᱟᱡ᱾ ᱱᱚᱛᱮ ᱱᱤᱭᱟᱹ ᱟᱲᱮ ᱦᱤᱡᱩᱜ ᱢᱮ, ᱱᱤᱭᱟᱹ ᱟᱲᱮ ᱦᱤᱡᱩᱜ ᱢᱮ, ᱱᱚᱛᱮ ᱠᱷᱚᱡ᱾ ᱡᱚᱦᱟᱨ ᱜᱮ, ᱟᱢᱟᱜ ᱧᱩᱛᱩᱢ ᱪᱮᱫ ᱠᱟᱱᱟ? ᱡᱚᱦᱟᱨ ᱜᱮ ᱜᱚᱢᱠᱮ᱾ ᱡᱚᱦᱟᱨ ᱜᱮ᱾ ᱟᱢ AI news ᱨᱮᱱ ᱤᱧ ᱥᱮᱫ ᱠᱷᱚᱡ ᱥᱟᱹᱜᱩᱱ ᱡᱚᱦᱟᱨ ᱜᱮ᱾ ᱡᱚᱦᱟᱨ ᱜᱮ᱾ ᱟᱨ ᱫᱤᱥᱚᱢ ᱯᱮᱲᱟ ᱠᱚᱦᱚᱸ ᱤᱧ ᱥᱮᱫ ᱠᱷᱚᱡ ᱥᱟᱹᱜᱩᱱ ᱡᱚᱦᱟᱨ ᱜᱮ᱾ ᱱᱤᱭᱟᱹ AI news ᱥᱮᱫ ᱢᱟᱫᱽᱫᱷᱚᱢ ᱛᱮ ᱡᱚᱛᱚ ᱠᱚᱯᱮ ᱟᱸᱡᱚᱢᱮᱫ ᱠᱟᱱ ᱜᱚᱜᱚ ᱠᱚ, ᱵᱟᱵᱟ ᱠᱚ, ᱟᱞᱮ ᱥᱮᱫ ᱠᱷᱚᱡ ᱟᱹᱰᱤ ᱟᱹᱰᱤ ᱡᱚᱦᱟᱨ᱾ ᱪᱮᱫᱟᱜ ᱥᱮ ᱱᱚᱰᱮ ᱟᱞᱮ ᱞᱮ ᱦᱮᱡ ᱟᱠᱟᱱ, ᱟᱞᱮ ᱦᱟᱨ ᱦᱟᱯᱛᱟ ᱡᱩᱢᱤᱫᱚᱜ ᱠᱟᱱ ᱟᱨ ᱥᱤᱸᱜᱟᱹ ᱢᱟᱦᱟ ᱞᱮ ᱢᱮᱛᱟᱜᱟᱜ ᱠᱟᱱ ᱟᱨ ᱦᱮᱡ ᱠᱟᱛᱮ ᱞᱮ ᱡᱩᱢᱤᱫᱚᱜ ᱠᱟᱱ᱾ ᱱᱚᱰᱮᱱᱟᱜ ᱢᱮᱱ ᱢᱚᱠᱥᱚᱫ ᱠᱟᱱᱟ ᱥᱮ ᱟᱞᱮᱭᱟᱜ ᱫᱚ ᱠᱟᱱᱟ, ᱭᱟᱱᱤ ᱠᱤ ᱡᱩᱢᱤᱫ ᱠᱟᱛᱮ ᱟᱞᱮᱭᱟᱜ ᱥᱚᱝᱜᱚᱴᱷᱚᱱ ᱮᱠᱛᱟ ᱵᱮᱱᱟᱣ, ᱟᱨ ᱵᱮᱱᱟᱣ ᱠᱟᱛᱮ ᱭᱟᱱᱤ ᱠᱤ ᱥᱮᱵᱟ ᱥᱟᱨᱦᱟᱣ᱾ ᱪᱮᱫᱟᱜ ᱥᱮ ᱡᱟᱦᱮᱨ ᱛᱷᱟᱱ, ᱢᱟᱹᱡᱷᱤ ᱛᱷᱟᱱ ᱱᱤᱛᱚᱜ ᱧᱮᱞᱚᱜᱚᱜ ᱠᱟᱱᱟ, ᱡᱟᱦᱮᱨ ᱛᱷᱟᱱ ᱟᱫᱚᱜᱚᱜ ᱠᱟᱱᱟ, ᱢᱟᱹᱡᱷᱤ ᱛᱷᱟᱱ ᱱᱟᱥᱟᱣ ᱪᱟᱵᱟᱜ ᱠᱟᱱᱟ ᱦᱟᱨ ᱟᱛᱳ ᱨᱮ᱾ ᱟᱨ ᱱᱤᱭᱟᱹ ᱢᱟᱹᱡᱷᱤ ᱢᱤᱫ ᱟᱛᱳ ᱨᱮᱫᱚ ᱵᱟᱹᱱᱩᱜᱚᱜᱼᱟ, ᱡᱚᱛᱚ ᱢᱟᱺᱡᱷᱤ ᱨᱮᱜᱮ ᱢᱮᱱᱟᱜᱚᱜᱼᱟ᱾ ᱟᱨ ᱡᱚᱛᱚ ᱢᱟᱺᱡᱷᱤ ᱨᱮ ᱢᱮᱱᱟᱜᱚᱜ ᱠᱷᱟᱡ ᱱᱤᱭᱟᱹ ᱮᱱᱟᱱ ᱠᱷᱚᱡ ᱜᱮ ᱢᱮᱱᱟᱜᱚᱜᱼᱟ᱾ ᱟᱨ ᱡᱟᱦᱟᱸ ᱫᱚ ᱟᱵᱚᱣᱟᱜ ᱱᱤᱭᱟᱹ ᱫᱷᱩᱲᱤ ᱫᱷᱟᱹᱨᱛᱤ ᱥᱤᱨᱡᱟᱹᱣ ᱞᱮᱱᱟ ᱩᱱ ᱠᱷᱚᱡ ᱜᱮ ᱢᱮᱱᱟᱜᱚᱜᱼᱟ᱾ ᱟᱨ ᱥᱮᱣᱟ ᱥᱟᱨᱦᱟᱣ ᱟᱹᱰᱤ ᱞᱟᱹᱠᱛᱤ ᱠᱟᱱᱟ᱾ ᱟᱨ ᱢᱮᱱᱠᱷᱟᱱ ᱱᱤᱭᱟᱹ ᱦᱟᱨ ᱟᱛᱳ ᱨᱮ ᱧᱮᱞᱚᱜᱚᱜ ᱠᱟᱱᱟ ᱥᱮᱣᱟ ᱥᱟᱨᱦᱟᱣ ᱵᱟᱝ ᱦᱩᱭᱩᱜᱚᱜ ᱠᱟᱱᱟ᱾ ᱢᱮᱱ ᱠᱟᱣᱫᱟ ᱠᱚ ᱢᱤᱫ ᱪᱮᱫ, ᱯᱟᱥᱮᱡ ᱵᱟᱹᱧ ᱵᱩᱡᱷᱟᱹᱣ ᱫᱟᱲᱮᱭᱟᱫᱟ, ᱪᱮᱫ ᱥᱮᱣᱟ ᱥᱟᱨᱦᱟᱣ? ᱱᱤᱭᱟᱹ ᱱᱟᱥᱮ ᱵᱟᱹᱧ ᱵᱩᱡᱷᱟᱹᱣ ᱞᱮᱫᱟ᱾ ᱵᱚᱞᱮ ᱥᱮᱣᱟ ᱥᱟᱨᱦᱟᱣ ᱫᱚ ᱱᱤᱭᱟᱹ ᱜᱮ, ᱢᱮᱱ ᱠᱟᱣᱫᱟ ᱠᱚ ᱢᱤᱫ ᱵᱟᱵᱟ ᱟᱨ ᱢᱤᱫ ᱜᱚᱜᱚ ᱡᱩᱫᱤ ᱩᱱᱠᱤᱱ ᱵᱤᱱᱟᱹ ᱠᱚᱭ ᱛᱮ ᱵᱤᱱᱟᱹ ᱢᱮᱱ ᱛᱮᱠᱤᱱ ᱮᱢᱚᱜᱚᱜ ᱠᱟᱱᱟ ᱡᱚᱛᱚᱣᱟᱜ, ᱟᱨ ᱠᱤᱱ ᱪᱟᱞᱟᱣ ᱵᱟᱱᱟᱣ ᱫᱟ ᱚᱲᱟᱜ ᱫᱩᱣᱟᱹᱨ ᱜᱷᱟᱨᱚᱸᱡᱽ, ᱴᱷᱤᱠ ᱚᱱᱮ ᱚᱱᱠᱟ ᱜᱮ ᱱᱤᱭᱟᱹ ᱟᱛᱳ ᱥᱚᱢᱟᱡᱽ ᱛᱟᱞᱟᱨᱮ ᱛᱟᱞᱟ ᱠᱩᱞᱦᱤ ᱢᱟᱺᱡᱷᱤ ᱵᱟᱵᱟ ᱟᱨ ᱢᱟᱺᱡᱷᱤ ᱜᱚᱜᱚ ᱢᱮᱱᱟᱜ ᱠᱤᱱᱟᱹ, ᱩᱱᱠᱤᱱ ᱵᱤᱪᱟᱹᱨ ᱦᱩᱭᱩᱜ ᱥᱮ ᱨᱩᱣᱟᱹᱜ ᱦᱟᱹᱥᱩᱜ ᱦᱩᱭᱩᱜ ᱥᱮ ᱟᱨ ᱡᱟᱦᱟᱸᱴᱟᱜ ᱦᱩᱭᱩᱜ, ᱥᱮᱸᱫᱽᱨᱟ ᱠᱟᱨᱠᱟ ᱦᱩᱭᱩᱜ ᱥᱮ ᱡᱟᱦᱟᱸᱴᱟᱜ ᱞᱟᱹᱲᱦᱟᱹᱭ ᱨᱮ ᱦᱩᱭᱩᱜᱚᱜ, ᱡᱟᱦᱟᱸᱴᱟᱜ ᱨᱮᱜᱮ ᱦᱩᱭᱩᱜᱚᱜ, ᱱᱤᱭᱟᱹ ᱨᱮ ᱩᱱᱠᱤᱱ ᱯᱩᱨᱟᱹ ᱥᱚᱢᱚᱨᱛᱷᱚᱱ ᱠᱤᱱ ᱮᱢ ᱫᱟ, ᱟᱹᱠᱤᱱ ᱜᱚᱲᱚ ᱠᱤᱱ ᱮᱢᱚᱜᱚᱜ ᱠᱟᱱᱟ᱾ ᱟᱨ ᱱᱩᱠᱤᱱ ᱥᱮᱣᱟ ᱥᱟᱨᱦᱟᱣ ᱟᱹᱰᱤ ᱡᱟᱹᱨᱩᱲᱤ, ᱟᱹᱰᱤ ᱞᱟᱹᱠᱛᱤ ᱠᱟᱱᱟ᱾ ᱪᱮᱫᱟᱜ ᱥᱮ ᱡᱚᱱᱚᱢ ᱠᱷᱚᱡ ᱞᱮᱛᱮ ᱦᱩᱭᱮ ᱜᱚᱡᱚᱜ ᱫᱷᱟᱹᱵᱤᱡ ᱢᱟᱺᱡᱷᱤ ᱛᱷᱟᱱ ᱵᱟᱝ ᱠᱷᱟᱡ ᱥᱮ ᱢᱟᱺᱡᱷᱤ ᱛᱷᱟᱱ ᱨᱮᱱ ᱡᱟᱦᱟᱸ ᱵᱚᱸᱜᱟ ᱵᱩᱨᱩ ᱵᱟᱝ ᱠᱷᱟᱡ ᱟᱵᱚᱣᱟᱜ ᱠᱟᱹᱢᱤ ᱦᱚᱨᱟ ᱵᱟᱝ ᱥᱟᱹᱜᱩᱱᱚᱜ ᱠᱟᱱᱟ ᱟᱨ ᱵᱟᱝ ᱯᱩᱨᱟᱹᱣ ᱟᱠᱟᱱᱟ᱾ ᱱᱚᱸᱰᱮ ᱠᱷᱚᱡ ᱜᱮ ᱟᱵᱚᱣᱟᱜ ᱠᱟᱹᱢᱤ ᱦᱚᱨᱟ ᱮᱦᱚᱵ ᱟᱠᱟᱱᱟ ᱟᱨ ᱱᱚᱸᱰᱮ ᱠᱷᱚᱡ ᱜᱮ ᱟᱵᱚᱣᱟᱜ ᱠᱟᱹᱢᱤ ᱦᱚᱨᱟ ᱥᱟᱨ ᱥᱟᱹᱜᱩᱱ ᱦᱩᱭᱩᱜᱚᱜ ᱠᱟᱱᱟ᱾ ᱚᱱᱟ ᱤᱭᱟᱹᱛᱮ ᱢᱟᱺᱡᱷᱤ ᱛᱷᱟᱱ ᱴᱷᱮᱡ ᱦᱮᱡ ᱠᱟᱛᱮ ᱡᱩᱢᱤᱫᱚᱜ ᱦᱟᱯᱛᱟ ᱦᱟᱯᱛᱟ, ᱮᱱᱛᱮ ᱥᱮᱛᱟᱜ ᱟᱹᱭᱩᱵ ᱢᱟ ᱵᱟᱝ ᱫᱟᱲᱮ ᱠᱟᱱ, ᱢᱮᱱᱠᱷᱟᱱ ᱮᱱᱦᱚᱸ ᱦᱟᱯᱛᱟ ᱡᱩᱢᱤᱫ ᱠᱟᱛᱮ ᱪᱮᱫ ᱩᱫᱽᱫᱮᱥ ᱠᱟᱱᱟ? ᱡᱩᱢᱤᱫ ᱠᱟᱛᱮ ᱩᱫᱽᱫᱮᱥ ᱫᱚ ᱱᱤᱭᱟᱹ ᱜᱮ ᱵᱚᱞᱮ, ᱭᱟᱱᱤ ᱠᱤ ᱟᱞᱮ ᱥᱚᱝᱜᱚᱴᱷᱚᱱ ᱟᱨ ᱮᱠᱛᱟ ᱞᱮ ᱵᱮᱱᱟᱜᱼᱟ, ᱵᱮᱱᱟᱣ ᱠᱟᱛᱮ ᱵᱮᱱᱟᱣ ᱨᱟᱠᱟᱵᱟ, ᱟᱨ ᱵᱮᱱᱟᱣ ᱨᱟᱠᱟᱵ ᱠᱟᱛᱮ ᱟᱞᱮ ᱦᱟᱨ ᱟᱛᱳ ᱥᱮ ᱡᱚᱛᱚ ᱟᱛᱳ ᱨᱮ ᱱᱚᱝᱠᱟ ᱜᱮ ᱢᱟᱺᱡᱷᱤ ᱵᱟᱵᱟ ᱩᱥᱠᱩᱨ ᱠᱚᱣᱟ ᱟᱨ ᱩᱱᱠᱩ ᱪᱤᱨᱜᱟᱹᱞ ᱠᱚᱣᱟ, ᱭᱟᱱᱤ ᱠᱤ ᱫᱮᱱ ᱡᱚᱛᱚ ᱠᱚᱛᱮ ᱵᱚᱱ ᱥᱮᱣᱟ ᱥᱟᱨᱦᱟᱣᱟ ᱢᱟᱺᱡᱷᱤ ᱛᱷᱟᱱ ᱟᱨ ᱵᱚᱸᱜᱟ ᱵᱩᱨᱩ ᱵᱚᱱ ᱤᱭᱟᱹ ᱥᱮᱣᱟ ᱥᱟᱨᱦᱟᱣ ᱠᱚᱛᱟ ᱵᱚᱱᱟ᱾ ᱪᱮᱫᱟᱜ ᱥᱮ ᱵᱟᱝ ᱥᱮᱣᱟ ᱥᱟᱨᱦᱟᱣ ᱠᱟᱨᱚᱱ ᱛᱮ ᱟᱵᱚ ᱱᱚᱰᱮ ᱢᱟᱺᱡᱷᱤ ᱛᱷᱟᱱ ᱴᱷᱮᱡ ᱠᱷᱚᱡ ᱜᱮ ᱡᱚᱛᱚ ᱥᱤᱨᱡᱟᱹᱣ ᱢᱮᱱᱟᱜᱼᱟ᱾ ᱫᱚᱝ ᱞᱟᱜᱽᱬᱮ ᱦᱩᱭᱩᱜ, ᱵᱟᱦᱟ ᱥᱚᱨᱦᱟᱭ ᱦᱩᱭᱩᱜ, ᱠᱟᱨᱟᱢ ᱦᱩᱭᱩᱜᱚᱜ, ᱡᱚ ᱵᱷᱤ ᱦᱩᱭᱩᱜ, ᱱᱚᱰᱮ ᱠᱷᱚᱡ ᱜᱮ ᱥᱤᱨᱡᱟᱹᱣ ᱢᱮᱱᱟᱜᱼᱟ᱾ ᱟᱨ ᱢᱮᱱᱠᱷᱟᱱ ᱡᱟᱦᱟᱸ ᱠᱷᱚᱡ ᱥᱤᱨᱡᱟᱹᱣ ᱢᱮᱱᱟᱜᱼᱟ, ᱡᱟᱦᱟᱸ ᱠᱷᱚᱡ ᱥᱟᱨ ᱥᱟᱹᱜᱩᱱ ᱦᱩᱭᱩᱜ ᱨᱮᱱᱟᱜ ᱢᱮᱱᱟᱜᱼᱟ, ᱚᱸᱰᱮ ᱜᱮ ᱟᱨᱦᱚᱸ ᱯᱨᱚᱛᱷᱚᱢ ᱥᱩᱨᱩ ᱠᱷᱚᱡ ᱜᱮ ᱚᱸᱰᱮ ᱠᱷᱚᱡ ᱜᱮ ᱠᱟᱹᱢᱤ ᱫᱚ ᱟᱨᱦᱚᱸ ᱵᱟᱝ ᱦᱩᱭᱩᱜᱚᱜ ᱠᱟᱱᱟ᱾ ᱟᱨ ᱵᱟᱝ ᱦᱩᱭᱩᱜᱚᱜ ᱠᱟᱱ ᱠᱮ ᱠᱟᱨᱚᱱ ᱛᱮ ᱡᱟᱦᱟᱸ ᱟᱵᱚᱣᱟᱜ ᱟᱹᱨᱤᱪᱟᱹᱞᱤ ᱟᱫᱚᱜᱚᱜ ᱠᱟᱱ, ᱡᱟᱦᱟᱸ ᱟᱵᱚᱣᱟᱜ ᱫᱷᱚᱨᱚᱢ ᱢᱮᱱ ᱫᱷᱚᱨᱚᱢ ᱢᱮᱱᱟᱜ ᱛᱩᱞᱩᱡ, ᱢᱮᱱ ᱡᱟᱦᱮᱨ ᱛᱷᱟᱱ, ᱢᱮᱱ ᱢᱟᱺᱡᱷᱤ ᱛᱷᱟᱱ ᱢᱮᱱᱟᱜ ᱛᱩᱞᱩᱡ ᱤᱠᱟᱹ ᱠᱟᱛᱮ ᱟᱨ ᱦᱤᱱᱫᱩ ᱫᱷᱚᱨᱚᱢ ᱥᱮ ᱤᱥᱟᱹᱭ ᱫᱷᱚᱨᱚᱢ ᱵᱚᱱ ᱯᱟᱸᱡᱟᱭᱮᱫ ᱠᱟᱱ ᱟᱨ ᱵᱚᱱ ᱵᱟᱹᱜᱤᱭᱮᱫ ᱠᱟᱱ᱾ ᱢᱮᱱ ᱠᱟᱣᱫᱟ ᱠᱚ, ᱢᱤᱫ ᱜᱚᱜᱚ ᱢᱤᱫ ᱵᱟᱵᱟ ᱡᱩᱫᱤ ᱩᱱᱠᱤᱱ ᱢᱮᱱᱟᱜ ᱠᱤᱱ ᱠᱷᱟᱡ, ᱩᱱᱤ ᱨᱮᱱ ᱯᱟᱸᱪᱴᱤ ᱭᱟ 10ᱴᱤ ᱜᱤᱫᱽᱨᱟᱹ ᱠᱚ ᱛᱟᱦᱮᱱ ᱠᱟᱱᱟ, ᱩᱱᱤ 10ᱴᱤ ᱯᱟᱸᱪᱴᱤ ᱜᱤᱫᱽᱨᱟᱹ ᱟᱹᱥᱩᱞ ᱦᱟᱨᱟ ᱫᱟᱲᱮᱭᱟᱠᱚ ᱠᱟᱱᱟ, ᱢᱮᱱᱠᱷᱟᱱ ᱩᱱᱤᱭᱟᱜ ᱜᱷᱟᱨᱚᱸᱡᱽ ᱨᱮ ᱯᱟᱸᱪᱴᱤ 10ᱴᱤ ᱜᱤᱫᱽᱨᱟᱹ ᱢᱤᱞᱟᱹᱣ ᱠᱟᱛᱮ ᱵᱟᱨᱭᱟ ᱮᱱᱛᱮ ᱢᱤᱫ ᱜᱚᱜᱚ ᱢᱤᱫ ᱵᱟᱵᱟ ᱩᱱᱠᱤᱱ ᱵᱟᱠᱚ ᱟᱹᱥᱩᱞ ᱦᱟᱨᱟ ᱫᱟᱲᱮᱭᱟᱠᱤᱱ ᱠᱟᱱᱟ᱾ ᱚᱱᱟ ᱢᱮᱱ ᱨᱮᱱᱟᱜ ᱢᱚᱠᱥᱚᱫ ᱠᱟᱱᱟ ᱢᱮᱱᱛᱮ, ᱭᱟᱱᱤ ᱠᱤ ᱜᱚᱜᱚ ᱵᱟᱵᱟ ᱟᱢ ᱡᱚᱛᱚᱣᱟᱜ ᱮᱢᱟᱢ ᱠᱟᱱᱟ ᱥᱮ ᱡᱚᱛᱚᱣᱟᱜ ᱟᱢᱮ ᱧᱮᱞᱮᱫ ᱢᱮᱭᱟ, ᱥᱮᱬᱟᱭᱮᱫ ᱢᱮᱭᱟᱭ, ᱟᱨ ᱩᱱᱠᱤᱱ ᱫᱚ ᱭᱟᱱᱤ ᱠᱤ 10ᱴᱤ ᱢᱤᱞᱟᱹᱣ ᱠᱟᱛᱮ ᱢᱤᱫᱴᱮᱱ ᱜᱚᱜᱚ ᱵᱟᱵᱟ ᱵᱚᱱ ᱟᱹᱥᱩᱞ ᱫᱟᱲᱮᱭᱟᱠᱤᱱ ᱠᱟᱱᱟ᱾ ᱟᱫᱚ ᱟᱹᱰᱤ ᱫᱩᱠ ᱨᱮᱱᱟᱝ ᱠᱟᱛᱷᱟ ᱠᱟᱱᱟ, ᱱᱚᱝᱠᱟᱱ ᱠᱟᱛᱷᱟ ᱚᱠᱟ ᱠᱷᱚᱡ ᱵᱟᱰᱟᱭᱚᱜᱼᱟ, ᱚᱠᱚᱭ ᱞᱟᱹᱭᱟ? ᱟᱨ ᱱᱤᱛ ᱠᱟᱛᱮ ᱨᱮ ᱚᱱᱠᱟᱱ ᱥᱮᱫᱟᱭ ᱫᱚᱠᱚ ᱛᱟᱦᱮᱸ ᱠᱟᱱᱟ ᱮᱱᱛᱮ ᱩᱱᱠᱩ ᱢᱟᱱᱛᱟᱨ ᱜᱩᱨᱩ ᱠᱚ ᱛᱟᱦᱮᱸ ᱠᱟᱱᱟ, ᱱᱤᱛᱚᱝ ᱫᱚ ᱩᱱᱠᱩ ᱠᱚ ᱵᱟᱹᱱᱩᱜ ᱠᱚᱣᱟ᱾ ᱟᱨ ᱱᱩᱠᱩ ᱵᱷᱚᱠᱛᱤ ᱜᱩᱨᱩ ᱦᱚᱸ ᱱᱤᱛ ᱠᱷᱚᱡ, ᱭᱟᱱᱤ ᱠᱤ ᱥᱮᱫᱟᱭ ᱫᱚ ᱵᱟᱠᱚ ᱛᱟᱦᱮᱸ ᱠᱟᱱᱟ, ᱱᱟᱦᱟᱜ ᱡᱩᱜᱽ ᱠᱷᱚᱡ ᱜᱮ ᱦᱟᱸᱜ ᱢᱮᱱᱟᱜ ᱠᱚᱣᱟ᱾ ᱱᱩᱠᱩ ᱵᱷᱚᱠᱛᱤ ᱠᱚ ᱩᱰᱩᱠ ᱟᱠᱟᱱ᱾ ᱦᱮᱸ, ᱱᱩᱠᱩ ᱫᱚ ᱱᱟᱦᱟᱜ ᱡᱩᱜᱽ ᱨᱮᱱ ᱠᱟᱱᱟ ᱠᱚ, ᱚᱠᱚᱭ ᱥᱮᱫᱟᱭ ᱨᱮᱱ ᱫᱚᱠᱚ ᱵᱟᱝ ᱠᱟᱱᱟ᱾ ᱥᱮᱫᱟᱭ ᱨᱮᱱ ᱫᱚᱠᱚ ᱛᱟᱦᱮᱸ ᱠᱟᱱᱟ ᱡᱟᱦᱟᱸ ᱫᱚ ᱠᱟᱹᱢᱨᱩ ᱜᱩᱨᱩ ᱠᱚ ᱛᱟᱦᱮᱸ ᱠᱟᱱ ᱛᱟᱵᱚᱱᱟ᱾ ᱢᱟᱱᱛᱟᱨ ᱠᱚ ᱫᱩᱲᱩᱵ ᱠᱟᱱ ᱛᱟᱦᱮᱸᱜᱼᱟ, ᱢᱟᱱᱛᱟᱨ ᱛᱮ ᱟᱵᱚᱣᱟᱜ ᱭᱟᱱᱤ ᱠᱤ ᱚᱱᱠᱟ ᱡᱟᱦᱟᱸ ᱫᱚ ᱥᱚᱢᱟᱡᱽ ᱨᱮᱱᱟᱜ ᱠᱟᱹᱢᱤ ᱦᱩᱭᱩᱜ, ᱢᱟᱹᱡᱷᱤ ᱛᱷᱟᱱ ᱨᱮᱱᱟᱜ ᱚᱱᱠᱟᱱᱟᱜ ᱠᱟᱹᱢᱤ ᱠᱚ ᱠᱟᱹᱢᱤ ᱛᱟᱞᱟ ᱟᱹᱜᱩᱭᱮᱫ ᱛᱟᱦᱮᱸᱜᱼᱟ᱾ ᱟᱨ ᱢᱮᱱᱠᱷᱟᱡ ᱚᱱᱠᱟ ᱦᱟᱲᱟᱢ ᱵᱩᱰᱷᱤ ᱦᱚᱲ ᱠᱚ ᱜᱚᱡ ᱪᱟᱞᱟᱜ ᱠᱟᱱ ᱠᱷᱟᱡ ᱱᱤᱛᱚᱝ ᱟᱵᱚᱣᱟᱜ ᱟᱹᱨᱤᱪᱟᱹᱞᱤ ᱥᱮ ᱥᱮᱨᱮᱧ ᱚᱱᱠᱟᱱ ᱢᱟᱱᱮ ᱢᱟᱱᱮᱭᱟᱜ ᱢᱮᱱᱟᱜᱼᱟ, ᱱᱤᱛᱚᱝ ᱚᱱᱟ ᱠᱚᱦᱚᱸ ᱟᱫ ᱪᱟᱵᱟᱜ ᱠᱟᱱᱟ, ᱦᱤᱲᱤᱧᱚᱜ ᱠᱟᱱᱟ᱾ ᱟᱹᱰᱤ ᱱᱟᱯᱟᱭ ᱠᱟᱛᱷᱟ, ᱥᱚᱢᱚᱭ᱾